ᱦᱮᱡ ᱟᱠᱟᱱᱟᱹᱧ ᱢᱟ ᱱᱟᱦᱟᱜ ᱫᱚᱱ ᱯᱟᱲᱟᱣᱟᱹᱧ ᱜᱮ, ᱞᱟᱭᱤᱵᱷ ᱨᱮ ᱢᱤᱫ ᱫᱷᱟᱣ ᱜᱩᱡᱩᱜ ᱠᱟᱛᱷᱟ ᱜᱩᱡᱩᱜ ᱟᱹᱧ, ᱵᱟᱝᱠᱷᱟᱱ ᱵᱟᱧᱪᱟᱜ ᱠᱟᱹᱱᱟᱹᱧ ᱵᱟᱧᱪᱟᱜ ᱟᱹᱧ᱾ ᱯᱩᱭᱞᱩ 20 ᱥᱮᱠᱮᱱᱰᱥ ᱜᱟᱱ ᱢᱟ ᱢᱟᱱᱮ ᱤᱧ ᱚᱠᱟᱨᱮ ᱢᱤᱱᱟᱹᱧᱟ ᱪᱮᱫ ᱦᱚᱸ ᱵᱟᱹᱧ ᱴᱷᱤᱠᱟᱹᱭᱮᱫ ᱛᱟᱦᱮᱱ᱾ ᱛᱩᱨᱟᱹᱱᱛ ᱞᱟᱛᱟᱨ ᱥᱮᱫ ᱤᱧ ᱧᱮᱞᱮᱜᱼᱟ, ᱞᱟᱛᱟᱨ ᱯᱩᱨᱟᱹ ᱫᱷᱟᱹᱨᱛᱤ ᱧᱮᱞᱚᱜ ᱠᱟᱱᱟ ᱩᱱᱟᱹᱜ ᱪᱚᱴ ᱠᱷᱚᱱ᱾ ᱟᱨ 200 ᱯᱟᱨ ᱟᱣᱟᱨ, 200 ᱠᱤᱞᱳᱢᱤᱴᱟᱨ ᱥᱯᱤᱰ ᱛᱤᱧ ᱧᱩᱨᱩᱜ ᱠᱟᱱᱟ ᱞᱟᱛᱟᱨ ᱛᱮ᱾ ᱛᱚ ᱵᱚᱭᱦᱟ, ᱛᱮᱦᱮᱧ ᱤᱧᱟᱹᱜ ᱞᱟᱭᱤᱯᱷ ᱨᱮᱭᱟᱜ ᱟᱹᱰᱤ ᱢᱟᱨᱟᱝ ᱟᱨ ᱟᱹᱰᱤ ᱢᱤᱫᱴᱟᱝ ᱢᱟᱨᱟᱝ ᱠᱩᱠᱢᱩ ᱯᱩᱨᱟᱹᱣ ᱵᱟᱠᱷᱨᱟᱧ ᱥᱮᱱᱚᱜ ᱠᱟᱱᱟ᱾ ᱟᱨ ᱢᱟᱱᱮ ᱞᱟᱭᱤᱯᱷ ᱨᱮᱭᱟᱜ ᱢᱩᱪᱟᱹᱫ ᱫᱤᱱ ᱦᱚᱸ ᱦᱩᱭ ᱫᱟᱲᱮᱭᱟᱜᱼᱟ, ᱢᱮᱱᱠᱷᱟᱱ ᱱᱚᱝᱠᱟ ᱫᱚ ᱞᱟᱹᱭ ᱠᱟᱛᱷᱟ ᱵᱟᱝ ᱠᱟᱱᱟ᱾ ᱪᱮᱫᱟᱜ ᱥᱮ ᱟᱯᱮ ᱠᱚᱣᱟᱜ ᱫᱟᱭᱟ ᱫᱩᱞᱟᱹᱲ ᱟᱨ ᱡᱟᱦᱟᱸ ᱥᱮᱫ ᱠᱷᱚᱱ ᱛᱷᱩᱢ ᱫᱟᱲᱮ ᱢᱮᱱᱟᱜᱼᱟ, ᱩᱱᱟᱹᱜ ᱞᱚᱜᱚᱱ ᱫᱚ ᱪᱮᱫ ᱦᱚᱸ ᱛᱤᱧ ᱵᱟᱭ ᱦᱩᱭᱩᱜᱼᱟ᱾ ᱵᱟᱴ ᱮᱱᱛᱮ ᱨᱮᱦᱚᱸ ᱵᱷᱤᱛᱨᱤ ᱠᱷᱚᱱ ᱵᱚᱛᱚᱨ ᱢᱮᱱᱟᱜᱼᱟ᱾ ᱪᱮᱫᱟᱜ ᱥᱮ ᱪᱮᱫ ᱤᱧ ᱞᱟᱹᱭᱟ, ᱥᱠᱟᱭ ᱰᱟᱭᱵᱷᱤᱝ ᱠᱚᱨᱟᱣ ᱵᱟᱠᱷᱨᱟᱧ ᱥᱮᱱᱚᱜ ᱠᱟᱱᱟ ᱛᱮᱦᱮᱧ᱾ ᱤᱧᱟᱹᱜ ᱞᱟᱭᱤᱯᱷ ᱨᱮᱭᱟᱜ ᱟᱹᱰᱤ ᱢᱟᱨᱮ ᱢᱤᱫᱴᱟᱝ ᱠᱩᱠᱢᱩ ᱠᱟᱱᱟ᱾ 3-4 ᱵᱚᱪᱷᱚᱨ ᱞᱟᱛᱟᱨ ᱠᱷᱚᱱ ᱱᱚᱣᱟ ᱠᱩᱠᱢᱩᱧ ᱧᱮᱞ ᱞᱮᱜᱼᱟ᱾ ᱟᱨ ᱤᱧ ᱡᱟᱦᱟᱸ ᱡᱟᱭᱜᱟ ᱠᱷᱚᱱᱤᱧ ᱦᱤᱡᱩᱜ ᱠᱟᱱᱟ, ᱤᱧ ᱵᱟᱠᱷᱨᱟ ᱫᱚ ᱱᱚᱣᱟ ᱫᱚ ᱢᱤᱫᱴᱟᱝ ᱟᱹᱰᱤ ᱢᱟᱨᱟᱝ ᱟᱪᱤᱵᱷᱢᱮᱱᱴ ᱠᱟᱱᱟ ᱠᱤ ᱤᱧ ᱥᱠᱟᱭ ᱰᱟᱭᱵᱷᱤᱝ ᱵᱟᱠᱷᱨᱟᱧ ᱥᱮᱱᱚᱜ ᱠᱟᱱᱟ, ᱚᱱᱟ ᱦᱚᱸ ᱫᱩᱵᱟᱭ ᱨᱮ᱾ ᱥᱠᱟᱭ ᱰᱟᱭᱵᱷᱤᱝ ᱟᱹᱰᱤ ᱜᱟᱱ ᱡᱟᱭᱜᱟ ᱨᱮ ᱦᱩᱭᱩᱜ ᱜᱮᱭᱟ, ᱢᱮᱱᱠᱷᱟᱱ ᱱᱚᱰᱮ ᱫᱩᱵᱟᱭ ᱨᱮ ᱫᱷᱚᱨᱚ ᱥᱠᱟᱭ ᱰᱟᱭᱵᱷᱤᱝ ᱠᱚᱨᱟᱣ ᱵᱟᱠᱷᱨᱟ ᱟᱯᱮ ᱯᱮ ᱪᱟᱦᱟᱣᱟ, ᱟᱹᱰᱤ ᱮᱠᱥᱯᱮᱱᱥᱤᱵᱷ, ᱞᱟᱭᱤᱠ 60-70,000 ᱠᱮᱵᱚᱞ ᱥᱠᱟᱭ ᱰᱟᱭᱵᱷᱤᱝ ᱠᱚᱨᱟᱣ ᱵᱟᱠᱷᱨᱟ ᱞᱟᱜᱟᱜᱼᱟ᱾ ᱚᱱᱟ ᱯᱚᱨᱮ ᱯᱷᱞᱟᱭᱤᱴ ᱦᱟᱱᱟ ᱱᱟᱣᱟ ᱠᱚᱫᱚ 1 ᱞᱟᱠᱷ, 1 ᱞᱟᱠᱷ 20,000 ᱜᱟᱱ ᱠᱷᱚᱨᱪᱟᱜᱼᱟ᱾ ᱛᱚ ᱥᱠᱟᱭ ᱰᱟᱭᱵᱷᱤᱝ ᱫᱩᱥᱨᱟ ᱡᱟᱭᱜᱟ ᱨᱮᱦᱚᱸᱧ ᱠᱚᱨᱟᱣ ᱫᱟᱲᱮᱭᱟᱜ ᱠᱮᱭᱟ ᱦᱩᱱᱟᱹᱝ, ᱢᱮᱱᱠᱷᱟᱱ ᱫᱩᱵᱟᱭ ᱨᱮ ᱥᱠᱟᱭ ᱰᱟᱭᱵᱷᱤᱝ ᱤᱧᱟᱹᱜ ᱢᱤᱫᱴᱟᱝ ᱞᱟᱭᱤᱯᱷ ᱴᱟᱭᱤᱢ ᱢᱮᱢᱳᱨᱤᱡᱽ ᱵᱮᱱᱟᱜᱼᱟ᱾ ᱟᱨ ᱯᱟᱞᱮᱫ ᱯᱳᱭᱞᱳ ᱥᱟᱱᱛᱟᱲ ᱤᱭᱩᱴᱩᱵᱟᱨ ᱠᱟᱹᱱᱟᱹᱧ ᱡᱟᱦᱟᱸᱭ ᱫᱚ ᱮᱠᱪᱩᱭᱮᱞᱤ ᱥᱠᱟᱭ ᱰᱟᱭᱵᱷᱤᱝ ᱮ ᱠᱚᱨᱟᱣᱮᱫᱼᱟ᱾ ᱛᱚ ᱦᱚᱲ ᱦᱚᱸ ᱢᱳᱴᱤᱵᱷᱮᱴ ᱠᱚᱣᱟᱹᱧ ᱱᱚᱣᱟ ᱛᱮᱜᱮ ᱦᱚᱸ, ᱞᱟᱭᱤᱯᱷ ᱨᱮ ᱟᱯᱮ ᱫᱷᱚᱨᱚ ᱡᱟᱦᱟᱸ ᱡᱟᱭᱜᱟ ᱠᱷᱚᱱ ᱯᱮ ᱦᱤᱡᱩᱜ ᱠᱟᱱᱟ, ᱠᱩᱠᱢᱩ ᱢᱟᱨᱟᱝ ᱧᱮᱞ ᱯᱮ, ᱯᱩᱨᱟᱹᱣ ᱫᱚ ᱢᱤᱫ ᱫᱤᱱ ᱯᱩᱨᱟᱹᱜ ᱜᱮᱭᱟ ᱡᱩᱫᱤ ᱥᱟᱹᱨᱤ ᱛᱮᱜᱮ ᱚᱱᱟ ᱠᱩᱠᱢᱩ ᱯᱮ ᱧᱮᱞᱮᱜᱼᱟ᱾ ᱛᱚ ᱟᱹᱰᱤᱜᱟᱱ ᱡᱤᱱᱤᱥ ᱢᱮᱱᱟᱜᱼᱟ᱾ ᱟᱨ ᱤᱧ ᱵᱚᱛᱚᱨ ᱪᱮᱫᱟᱜ ᱤᱧ ᱵᱩᱡᱷᱟᱹᱣᱮᱫᱼᱟ? ᱢᱟᱲᱟᱝ ᱜᱤᱫᱽᱨᱟᱹ ᱡᱚᱠᱷᱟᱜ ᱫᱚ ᱵᱟᱹᱞᱩ ᱪᱚᱴ ᱠᱷᱚᱱ ᱫᱟᱜ ᱠᱚᱨᱮ ᱟᱹᱰᱤᱜᱟᱱ ᱡᱟᱭᱜᱟ ᱨᱤᱧ ᱫᱚᱱ ᱛᱟᱦᱮᱸᱫ, ᱵᱟᱹᱧ ᱵᱚᱛᱚᱨᱚᱜ ᱛᱟᱦᱮᱸᱫ, ᱢᱮᱱᱠᱷᱟᱱ ᱛᱮᱦᱮᱧ ᱪᱮᱫᱟᱜ ᱵᱚᱛᱚᱨᱤᱧ ᱵᱩᱡᱷᱟᱹᱣᱮᱫᱼᱟ, ᱚᱱᱟ ᱱᱟᱜ ᱤᱧ ᱥᱮᱭᱟᱨ ᱟᱯᱮᱭᱟ᱾ ᱤᱧᱟᱹᱜ ᱵᱷᱤᱛᱤᱨ ᱨᱮ ᱢᱤᱫᱴᱟᱝ ᱵᱤᱢᱟᱨᱤ ᱢᱮᱱᱟᱜᱼᱟ, ᱮᱱᱡᱟᱭᱴᱤ ᱰᱤᱥᱚᱨᱰᱟᱨ, ᱡᱟᱦᱟᱸ ᱫᱚ 2 ᱵᱚᱪᱷᱚᱨ ᱠᱷᱚᱱ ᱦᱩᱭᱩᱜ ᱠᱟᱱᱟ ᱤᱧ ᱵᱷᱤᱛᱤᱨ ᱨᱮ᱾ ᱠᱤᱱᱛᱩ ᱤᱧ ᱛᱤᱥ ᱦᱚᱸ ᱚᱠᱚᱭ ᱥᱟᱞᱟᱜ ᱩᱱᱟᱹᱜ ᱡᱟᱹᱥᱛᱤ ᱵᱟᱹᱧ ᱥᱮᱭᱟᱨ ᱟᱠᱟᱫᱼᱟ ᱱᱚᱣᱟ ᱵᱟᱨᱮᱛᱮ᱾ ᱟᱨ ᱟᱯᱮ ᱦᱚᱸ, ᱤᱧ ᱛᱟᱨᱯᱚᱨᱮᱧ ᱴᱷᱤᱠᱟᱹ ᱠᱮᱜᱼᱟ ᱠᱤ ᱮᱱᱡᱟᱭᱴᱤ ᱫᱚ ᱡᱚᱛᱚ ᱦᱚᱲ ᱵᱷᱤᱛᱤᱨ ᱨᱮᱜᱮ ᱛᱟᱦᱮᱱᱟ᱾ ᱛᱚ ᱚᱱᱟ ᱥᱟᱞᱟᱜ ᱪᱮᱫ ᱞᱮᱠᱟ ᱨᱮᱯᱮ ᱞᱟᱹᱲᱦᱟᱹᱭᱟ, ᱪᱮᱫ ᱞᱮᱠᱟ ᱨᱮᱯᱮ ᱛᱟᱯᱟᱢᱟ ᱟᱨ ᱚᱱᱟ ᱠᱷᱚᱱ ᱪᱮᱫ ᱞᱮᱠᱟ ᱨᱮᱯᱮ ᱚᱰᱚᱠᱚᱜᱼᱟ, ᱚᱱᱟ ᱦᱚᱸ ᱱᱟᱜ ᱤᱧ ᱞᱟᱹᱭ ᱟᱯᱮᱭᱟ᱾ ᱵᱟᱴ ᱛᱮᱦᱮᱧ ᱤᱧᱟᱹᱜ ᱮᱱᱡᱟᱭᱴᱤ ᱨᱮᱭᱟᱜ ᱢᱮ ᱵᱤ ᱞᱟᱥᱴ ᱰᱮ ᱠᱟᱱᱟ, ᱡᱟᱦᱟᱸ ᱤᱧᱟᱹᱜ ᱵᱷᱤᱛᱤᱨ ᱨᱮ ᱮᱱᱡᱟᱭᱴᱤ ᱢᱮᱱᱟᱜᱼᱟ᱾ ᱡᱩᱫᱤ ᱤᱧ ᱥᱠᱟᱭ ᱰᱟᱭᱵᱷᱤᱝ ᱠᱟᱛᱮᱧ ᱦᱮᱡ ᱮᱱᱟ, ᱛᱚ ᱟᱭᱢᱟ ᱰᱷᱮᱨ ᱠᱟᱛᱷᱟ ᱥᱮᱭᱟᱨ ᱨᱮᱭᱟᱜ ᱢᱮᱱᱟᱜᱼᱟ᱾ ᱟᱹᱰᱤ ᱢᱮ ᱵᱤ ᱛᱮᱦᱮᱧ ᱤᱧ ᱟᱹᱰᱤ ᱮᱠᱥᱟᱭᱴᱮᱰ ᱟᱨ ᱠᱩᱥᱤ ᱟᱨ ᱱᱟᱨᱵᱷᱟᱥ ᱦᱚᱸ ᱢᱤᱱᱟᱹᱧᱟ, ᱢᱮᱱᱠᱷᱟᱱ ᱚᱱᱟ ᱥᱟᱶ ᱥᱟᱶᱛᱮ ᱟᱹᱰᱤ ᱤᱢᱳᱥᱚᱱᱟᱞ ᱦᱚᱸ ᱦᱩᱭ ᱫᱟᱲᱮᱭᱟᱜ ᱟᱹᱧ ᱯᱟᱞᱮᱫ᱾ ᱛᱚ ᱮᱱᱰ ᱫᱷᱟᱹᱵᱤᱡ ᱵᱷᱤᱰᱤᱭᱳ ᱧᱮᱞ ᱯᱮ᱾ ᱛᱮᱦᱮᱧᱟᱜ ᱵᱷᱤᱰᱤᱭᱳ ᱫᱚ ᱱᱚᱰᱮ ᱠᱷᱚᱱᱤᱧ ᱵᱮᱱᱟᱣᱮᱫᱼᱟ ᱱᱟᱜ᱾ ᱟᱨ ᱡᱟᱦᱟᱸ ᱛᱤᱱᱟᱹᱜ ᱠᱟᱛᱷᱟᱧ ᱞᱟᱹᱭᱟ, ᱚᱱᱟ ᱦᱚᱸ ᱱᱚᱰᱮ ᱠᱷᱚᱱ ᱜᱮ ᱱᱟᱜ ᱤᱧ ᱞᱟᱹᱭᱟ᱾ ᱥᱳ ᱫᱮᱞᱟ ᱵᱚᱱ ᱥᱮᱱ ᱞᱮᱱ ᱜᱮᱵᱚᱱ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱟᱯᱮᱭᱤᱡ ᱞᱚᱵᱚ ᱦᱟᱸᱥᱫᱟ᱾ ᱛᱚ ᱵᱷᱤᱰᱤᱭᱳ ᱵᱚᱱ ᱮᱦᱚᱵ ᱞᱮᱜᱮ, ᱟᱨ ᱫᱩᱵᱟᱭ ᱵᱟᱦᱨᱮ ᱥᱤᱴᱤ ᱰᱟᱣᱩᱱ ᱴᱟᱣᱩᱱ ᱮᱨᱤᱭᱟ ᱥᱮᱫ ᱛᱮ ᱟᱵᱚ ᱵᱚᱱ ᱥᱮᱱᱚᱜᱼᱟ, ᱡᱟᱦᱟᱸ ᱴᱷᱮᱱ ᱥᱠᱟᱭ ᱰᱟᱭᱵᱷᱤᱝ ᱦᱩᱭᱩᱜ ᱠᱟᱱᱟ᱾ ᱛᱚ ᱪᱚᱞᱚ ᱥᱮᱱ ᱞᱮᱱ ᱜᱮᱵᱚᱱ, let's ᱜᱳ᱾ ᱭᱟᱨ, ᱨᱩᱢ ᱠᱷᱚᱱᱤᱧ ᱚᱰᱚᱠᱮᱱᱟ ᱟᱨ ᱱᱚᱣᱟ ᱰᱷᱟᱠᱟ ᱵᱟᱠᱷᱨᱟ ᱛᱚ ᱟᱹᱰᱤ ᱥᱚᱠᱛᱤ ᱞᱟᱜᱟᱜ ᱠᱟᱱᱟ᱾ ᱪᱚᱞᱚ, ᱫᱩᱵᱟᱭ ᱨᱮᱭᱟᱜ ᱛᱮᱦᱮᱧ ᱥᱮᱛᱟᱜ ᱨᱮᱭᱟᱜ ᱯᱩᱭᱞᱩ ᱵᱷᱤᱭᱩ ᱛᱟᱵᱚᱱ᱾ ᱱᱚᱣᱟ ᱡᱟᱦᱟᱸ ᱛᱟᱭᱚᱢ ᱥᱮᱫ ᱨᱮᱯᱮ ᱧᱮᱞᱟ, ᱱᱚᱣᱟ ᱫᱚ ᱛᱤᱧ ᱦᱳᱴᱮᱞ ᱛᱟᱦᱮᱸ ᱞᱮᱱᱟ ᱟᱨ ᱱᱚᱰᱮ ᱠᱷᱚᱱ ᱱᱤᱛᱚᱝ ᱤᱧ ᱚᱰᱚᱠᱚᱜ ᱞᱟᱹᱜᱤᱫ ᱴᱮᱠᱥᱤᱧ ᱛᱟᱺᱜᱤ ᱟᱠᱟᱫᱼᱟ᱾ ᱟᱨ 7:30 ᱴᱟᱭᱤᱢ ᱦᱩᱭᱩᱜ ᱠᱟᱱᱟ, ᱛᱚ 2 ᱜᱷᱚᱱᱴᱟ ᱴᱟᱭᱤᱢ ᱤᱧᱟᱹᱜ ᱛᱤᱨᱮ ᱢᱮᱱᱟᱜᱼᱟ᱾ ᱦᱟᱞᱟᱸᱠᱤ ᱟᱨᱦᱚᱸ ᱟᱨᱞᱤ ᱢᱚᱨᱱᱤᱝ ᱚᱰᱚᱠᱚᱜ ᱨᱮᱭᱟᱜ ᱛᱟᱦᱮᱸ ᱞᱮᱱᱟ, ᱞᱮᱴ ᱮᱱᱟᱹᱧ, ᱵᱷᱤᱰᱤᱭᱳ ᱠᱚᱧ ᱵᱮᱱᱟᱣᱮᱫ ᱛᱟᱦᱮᱸᱫ, ᱪᱮᱫ ᱠᱚᱪᱚᱧ ᱪᱤᱠᱟᱹᱭᱮᱫ ᱛᱟᱦᱮᱸᱫ ᱵᱟᱹᱧ ᱵᱟᱲᱟᱭᱟ᱾ ᱟᱨ ᱱᱤᱛᱚᱝ ᱱᱚᱰᱮ ᱠᱷᱚᱱ ᱤᱧ ᱥᱮᱱᱚᱜᱼᱟ ᱱᱟᱦᱟᱜ ᱡᱟᱦᱟᱸ ᱴᱷᱮᱱ ᱥᱠᱟᱭ ᱰᱟᱭᱵᱷᱤᱝ ᱦᱩᱭᱩᱜ ᱠᱟᱱᱟ᱾ ᱟᱨ ᱰᱟᱣᱩᱱ ᱴᱟᱣᱩᱱ ᱠᱷᱚᱱ ᱠᱟᱹᱴᱤᱡ ᱥᱟᱺᱜᱤᱧ ᱨᱮ ᱢᱤᱱᱟᱹᱧᱟ, ᱛᱚ ᱱᱚᱝᱠᱟ ᱠᱤᱪᱷᱩ ᱮᱨᱤᱭᱟ ᱢᱮᱱᱟᱜᱼᱟ᱾ ᱱᱚᱣᱟ ᱫᱚ ᱦᱳᱴᱮᱞ ᱛᱟᱦᱮᱸ ᱞᱮᱱᱟ, ᱟᱨ ᱱᱚᱛᱮ ᱨᱮ ᱛᱟᱵᱚᱱ ᱪᱟᱸᱫᱚᱭ ᱨᱟᱠᱟᱵ ᱠᱟᱱᱟ, ᱟᱨ ᱟᱨᱟᱣᱩᱱᱰ ᱮᱨᱤᱭᱟ ᱱᱚᱝᱠᱟ ᱢᱮᱱᱟᱜᱼᱟ᱾ ᱛᱚ ᱰᱟᱣᱩᱱ ᱴᱟᱣᱩᱱ ᱠᱷᱚᱱ ᱥᱟᱺᱜᱤᱧ ᱧᱚᱜ ᱨᱮᱜᱮ ᱢᱤᱱᱟᱹᱧᱟ᱾ ᱛᱚ ᱰᱟᱣᱩᱱ ᱴᱟᱣᱩᱱ ᱮᱨᱤᱭᱟ ᱨᱮᱢᱟ ᱦᱳᱴᱮᱞ ᱠᱚ ᱟᱹᱰᱤ ᱮᱠᱥᱯᱮᱱᱥᱤᱵᱷ ᱜᱮᱭᱟ, ᱛᱚ ᱚᱱᱟ ᱠᱷᱟᱹᱛᱤᱨ ᱱᱚᱛᱮ ᱨᱮ ᱱᱚᱣᱟ ᱜᱮ ᱤᱧ ᱵᱟᱠᱷᱨᱟ ᱮᱠᱥᱯᱮᱱᱥᱤᱵᱷ ᱜᱮᱭᱟ, ᱰᱟᱣᱩᱱ ᱴᱟᱣᱩᱱ ᱠᱟᱛᱷᱟ ᱟᱞᱚᱯᱮ ᱞᱟᱹᱭᱟ᱾ ᱛᱚ ᱧᱮᱞ ᱜᱮ ᱴᱮᱠᱥᱤᱧ ᱦᱟᱛᱟᱣ ᱞᱮᱜᱮ, ᱛᱟᱨᱯᱚᱨᱮ ᱵᱚᱱ ᱚᱰᱚᱠᱚᱜᱼᱟ᱾ ᱮᱠᱪᱩᱭᱮᱞᱤ ᱴᱮᱠᱥᱤ ᱯᱟᱸᱡᱟ ᱯᱟᱸᱡᱟ ᱛᱮᱧ ᱦᱮᱡ ᱮᱱᱟ, ᱱᱚᱝᱠᱟ ᱫᱚ ᱦᱟᱸᱜ ᱴᱮᱠᱥᱤ ᱦᱤᱡᱩᱜᱼᱟ ᱱᱟᱦᱟᱜ᱾ ᱱᱚᱸᱰᱮᱱᱟᱜ ᱦᱚᱨ ᱦᱚᱸ ᱧᱮᱞ ᱯᱮ ᱛᱤᱱᱟᱹᱜ ᱪᱚᱨᱚᱠ ᱜᱮᱭᱟ ᱵᱚᱭᱦᱟ᱾ ᱟᱨ ᱨᱩᱞ ᱨᱮᱜᱩᱞᱮᱥᱚᱱ ᱱᱚᱰᱮ ᱟᱹᱰᱤ ᱟᱭᱢᱟ ᱠᱚ ᱯᱷᱚᱞᱳᱭᱟ, ᱠᱟᱹᱴᱤᱡ ᱦᱚᱸᱯᱮ ᱵᱨᱮᱠ ᱟᱠᱟᱫ ᱠᱷᱟᱱ ᱯᱷᱟᱭᱤᱱ, ᱥᱤᱫᱷᱟᱹ ᱯᱩᱞᱤᱥ ᱠᱚ ᱤᱫᱤ ᱯᱮᱭᱟ᱾ ᱟᱨ ᱱᱚᱛᱮ ᱨᱮ ᱠᱤᱪᱷᱩ ᱜᱟᱱ ᱦᱚᱲ ᱠᱨᱤᱠᱮᱴ ᱠᱚ ᱮᱱᱮᱡ ᱠᱟᱱᱟ, ᱧᱮᱞ ᱯᱮ ᱵᱚᱭᱦᱟ᱾ ᱫᱩᱵᱟᱭ ᱨᱮ ᱯᱳᱭᱞᱳ ᱫᱷᱟᱣ ᱱᱚᱝᱠᱟ ᱥᱤᱱ ᱤᱧ ᱧᱮᱞ ᱠᱮᱜᱼᱟ, ᱟᱹᱰᱤ ᱜᱟᱱ ᱦᱚᱲ ᱱᱚᱛᱮ ᱨᱮ ᱦᱟᱱᱛᱮ ᱨᱮ ᱯᱮᱭᱟ ᱯᱩᱱᱭᱟᱹ ᱡᱟᱭᱜᱟ ᱨᱮ ᱠᱨᱤᱠᱮᱴ ᱠᱚ ᱮᱱᱮᱡ ᱠᱟᱱᱟ᱾ ᱠᱷᱟᱹᱞᱤ ᱡᱟᱭᱜᱟ ᱢᱮᱱᱟᱜᱼᱟ᱾ ᱵᱤᱞᱰᱤᱝ ᱨᱮ ᱱᱚᱣᱟ ᱫᱚ ᱱᱚᱰᱮᱱᱟᱜ ᱵᱟᱥ ᱠᱟᱱᱟ ᱵᱚᱭᱦᱟ, ᱧᱮᱞ ᱫᱟᱲᱮᱭᱟᱜ ᱠᱟᱱᱟ ᱯᱮ ᱱᱚᱝᱠᱟᱱᱟᱜ ᱠᱤᱪᱷᱩ ᱵᱟᱥ ᱥᱮᱱᱚᱜ ᱠᱟᱱᱟ᱾ ᱵᱟᱥ ᱦᱚᱸ ᱛᱤᱱᱟᱹᱜ ᱱᱟᱯᱟᱭ ᱧᱮᱞᱚᱜ ᱠᱟᱱᱟ᱾ ᱟᱨ ᱰᱟᱵᱚᱞ ᱰᱮᱠᱟᱨ ᱵᱟᱥ ᱠᱟᱱᱟ᱾ ᱦᱟᱱᱟ ᱯᱟᱥᱴᱟ ᱨᱮᱦᱚᱸ ᱢᱤᱫᱴᱟᱝ ᱵᱟᱥ ᱛᱤᱸᱜᱩ ᱟᱠᱟᱱᱟ, ᱧᱮᱞ ᱯᱮ᱾ ᱟᱨ ᱱᱚᱣᱟ ᱫᱚ ᱥᱟᱥᱛᱟ ᱛᱮᱯᱮ ᱥᱮᱱ ᱫᱟᱲᱮᱭᱟᱜᱼᱟ ᱡᱟᱦᱟᱸ ᱥᱮᱫ ᱯᱮ ᱥᱮᱱᱚᱜᱼᱟ᱾ ᱤᱱᱠᱟᱹᱛᱮ ᱴᱮᱠᱥᱤ ᱨᱮ ᱫᱩᱲᱩᱵ ᱮᱱᱟᱹᱧ ᱟᱨ ᱵᱟᱝᱞᱟᱫᱮᱥ ᱨᱤᱱᱤᱡ ᱫᱟᱫᱟ ᱢᱮᱱᱟᱭᱟ᱾ আপনার নাম কি দাদা? মোহাম্মদ হুমায়ুন কবির। মোহাম্মদ হুমায়ুন কবির। আপনার বাড়ি ঢাকা? ᱛᱚ ᱱᱩᱭ ᱥᱟᱞᱟᱜ ᱜᱮ ᱨᱚᱯᱚᱲ ᱠᱟᱱ ᱛᱟᱦᱮᱱ ᱤᱧ᱾ ᱟᱨ ᱱᱤᱛᱚᱝ ᱦᱟᱸᱜ ᱴᱮᱠᱥᱤ ᱱᱚᱰᱮ ᱟᱹᱰᱤ ᱮᱠᱥᱯᱮᱱᱥᱤᱵᱷ ᱜᱮᱭᱟ, ᱮᱱᱛᱮ ᱨᱮᱦᱚᱸ ᱥᱟᱵ ᱠᱮᱫᱟᱹᱧ, ᱪᱮᱫᱟᱜ ᱥᱮ ᱴᱟᱭᱤᱢᱞᱤ ᱥᱮᱴᱮᱨ ᱦᱩᱭᱟᱹᱧᱟ᱾ ᱟᱨ ᱦᱚᱨ ᱢᱟ ᱦᱟᱸᱜ ᱠᱷᱟᱹᱞᱤ ᱠᱷᱟᱹᱞᱤ ᱜᱮ ᱱᱤᱛᱚᱝ ᱢᱟ ᱧᱮᱞᱚᱜ ᱠᱟᱱᱟ, ᱢᱟᱲᱟᱝ ᱥᱮᱫ ᱦᱟᱸᱜ ᱛᱤᱱᱟᱹᱜ ᱴᱟᱭᱤᱢ ᱞᱟᱜᱟᱜ ᱠᱟᱱᱟ ᱦᱟᱸᱜ᱾ ᱛᱚ ᱥᱮᱴᱮᱨ ᱞᱮᱱ ᱜᱤᱧ, ᱧᱮᱞ ᱞᱮᱜᱤᱧ ᱛᱤᱱᱨᱮ ᱥᱮᱴᱮᱨᱚᱜ ᱠᱟᱹᱱᱟᱹᱧ᱾ ᱟᱨ ᱨᱩᱣᱟᱹᱲ ᱡᱚᱠᱷᱟᱜ ᱫᱚ ᱦᱟᱸᱜ ᱟᱵᱚ ᱢᱮᱴᱨᱳ ᱛᱮ ᱭᱟ ᱢᱮᱴᱨᱳ ᱛᱮᱜᱮ ᱦᱟᱸᱜ ᱵᱚᱱ ᱨᱩᱣᱟᱹᱲᱟ ᱦᱟᱸᱜ᱾ ᱥᱳ ᱟᱯᱮ ᱰᱟᱣᱩᱱ ᱴᱟᱣᱩᱱ ᱨᱮᱭᱟᱜ ᱱᱤᱛᱚᱝ ᱵᱷᱤᱭᱩ ᱮᱱᱡᱚᱭ ᱯᱮ ᱫᱩᱵᱟᱭ ᱨᱮᱭᱟᱜ᱾ ᱟᱨ ᱟᱹᱰᱤ ᱫᱤᱱ ᱯᱚᱨᱮ ᱫᱩᱵᱟᱭ ᱵᱚᱱ ᱦᱮᱡ ᱟᱠᱟᱱᱟ, ᱛᱚ ᱠᱟᱹᱴᱤᱡ ᱱᱟᱣᱟ ᱱᱟᱣᱟ ᱜᱤᱧ ᱵᱩᱡᱷᱟᱹᱣᱮᱫᱼᱟ᱾ ᱥᱯᱮᱥᱟᱞᱤ ᱱᱚᱣᱟ ᱳᱭᱮᱫᱟᱨ ᱠᱷᱟᱹᱛᱤᱨ ᱛᱮ ᱟᱹᱰᱤ ᱵᱮᱥ ᱤᱧ ᱵᱩᱡᱷᱟᱹᱣᱟ, ᱱᱚᱣᱟ ᱳᱭᱮᱫᱟᱨ ᱨᱮᱫᱚ ᱵᱟᱹᱧ ᱦᱮᱡ ᱞᱮᱱᱟ᱾ ᱛᱚ ᱚᱱᱟᱜᱮ, ᱫᱮᱞᱟ ᱵᱚᱱ ᱥᱮᱴᱮᱨ ᱞᱮᱱ ᱜᱮᱵᱚᱱ᱾ ᱟᱫᱚ ᱦᱩᱭᱩᱜ ᱠᱟᱱᱟ ᱫᱩᱵᱟᱭ ᱯᱷᱨᱮᱢ ᱵᱚᱱ ᱯᱟᱨᱚᱢ ᱠᱮᱜᱼᱟ᱾ ᱰᱟᱣᱩᱱ ᱴᱟᱣᱩᱱ ᱮᱱᱴᱨᱤ ᱠᱚᱞᱮ᱾ ᱱᱚᱣᱟ ᱫᱚ ᱦᱩᱭᱩᱜ ᱠᱟᱱᱟ ᱢᱤᱭᱩᱡᱤᱭᱟᱢ ᱚᱯᱷ the future, ᱱᱚᱰᱮ ᱦᱚᱸᱵᱚᱱ ᱦᱮᱡ ᱟᱠᱟᱱᱟ᱾ ᱱᱚᱣᱟ ᱫᱚ ᱡᱚᱛᱚ ᱠᱷᱚᱱ ᱪᱚᱨᱚᱠ ᱵᱷᱤᱭᱩ ᱠᱟᱱᱟ ᱰᱟᱣᱩᱱ ᱴᱟᱣᱩᱱ ᱨᱮᱭᱟᱜ ᱵᱚᱭᱦᱟ᱾ ᱛᱚ ᱱᱚᱛᱮ ᱨᱮ ᱧᱮᱞᱚᱜ ᱠᱟᱱᱟ ᱵᱚᱭᱦᱟ ᱵᱩᱨᱡᱽ ᱠᱷᱟᱞᱤᱯᱷᱟ᱾ ᱛᱚ ᱡᱚᱛᱚ ᱠᱨᱚᱥ ᱠᱟᱛᱮ ᱵᱚᱱ ᱥᱮᱱ ᱮᱱᱟ᱾ ᱵᱚᱭᱦᱟ, ᱯᱷᱟᱭᱱᱟᱞᱤ ᱟᱵᱚ ᱦᱮᱡ ᱠᱟᱛᱮ ᱵᱚᱱ ᱥᱮᱴᱮᱨ ᱟᱠᱟᱱᱟ ᱥᱠᱟᱭ ᱰᱟᱭᱤᱵᱷ ᱫᱩᱵᱟᱭ ᱨᱮ, ᱡᱟᱦᱟᱸ ᱴᱷᱮᱱ ᱫᱚ ᱢᱟᱱᱮ ᱤᱧ ᱯᱷᱳᱴᱳ ᱵᱷᱤᱰᱤᱭᱳ ᱟᱹᱰᱤ ᱜᱟᱱᱤᱧ ᱧᱮᱞ ᱞᱮᱜᱼᱟ᱾ ᱱᱚᱣᱟ ᱡᱟᱭᱜᱟ ᱨᱮ ᱦᱚᱲ ᱯᱷᱳᱴᱳ ᱠᱚ ᱠᱞᱤᱠ ᱛᱟᱦᱮᱸᱫ, ᱵᱷᱤᱰᱤᱭᱳ ᱠᱚ ᱠᱞᱤᱠ ᱛᱟᱦᱮᱸᱫ, ᱵᱟᱴ ᱛᱮᱦᱮᱧ ᱤᱧ ᱱᱚᱰᱮ ᱛᱤᱸᱜᱩ ᱟᱠᱟᱱᱟᱹᱧ ᱟᱨ ᱤᱧ ᱱᱚᱰᱮ ᱯᱷᱳᱴᱳ ᱟᱨ ᱵᱷᱤᱰᱤᱭᱳᱧ ᱦᱟᱛᱟᱣᱮᱜᱼᱟ᱾ ᱥᱳ ᱟᱹᱰᱤ ᱮᱠᱥᱟᱭᱴᱮᱰ ᱢᱤᱱᱟᱹᱧᱟ᱾ ᱱᱤᱛᱚᱝ ᱵᱷᱤᱛᱨᱤ ᱛᱮ ᱱᱟᱦᱟᱜ ᱵᱚᱱ ᱥᱮᱱᱚᱜᱼᱟ, ᱥᱮᱱ ᱠᱟᱛᱮ ᱵᱚᱱ ᱧᱮᱞᱟ ᱡᱮ ᱪᱮᱫ ᱪᱮᱫ ᱯᱨᱚᱥᱮᱥ ᱛᱟᱦᱮᱱ ᱠᱟᱱᱟ, ᱟᱨ ᱢᱮᱰᱤᱠᱮᱞ ᱴᱮᱥᱴ ᱠᱚ ᱪᱮᱫ ᱠᱚᱪᱚ ᱱᱟᱜ ᱠᱚ ᱠᱚᱨᱟᱣᱟ, ᱟᱨ ᱠᱤᱪᱷᱩ ᱥᱚᱢᱚᱭ ᱴᱨᱮᱱᱤᱝ ᱠᱚ ᱮᱢᱟᱹᱧᱟ, ᱟᱨ ᱤᱧ ᱥᱟᱞᱟᱜ ᱛᱮ ᱠᱮᱢᱮᱨᱟᱢᱮᱱ ᱠᱚᱠᱚ ᱛᱟᱦᱮᱱᱟ, ᱩᱱᱠᱩ ᱥᱟᱞᱟᱜ ᱜᱟᱞᱢᱟᱨᱟᱣ ᱨᱮᱭᱟᱜ ᱢᱮᱱᱟᱜᱼᱟ, ᱣᱮᱴ ᱠᱚᱠᱚ ᱪᱮᱠᱟ᱾ ᱛᱚ ᱫᱮᱞᱟ ᱵᱚᱱ ᱧᱮᱞ ᱞᱮᱜᱮ ᱵᱚᱱ ᱟᱨ ᱥᱠᱟᱭ ᱰᱟᱭᱤᱵᱷ ᱟᱵᱚᱱ᱾ ᱟᱨ ᱱᱚᱣᱟ ᱪᱚᱴ ᱪᱚᱴ ᱛᱮ ᱮᱠᱪᱩᱭᱮᱞᱤ ᱠᱤᱪᱷᱩ ᱜᱟᱱ ᱴᱩ ᱥᱤᱴᱮᱰ ᱡᱟᱦᱟᱸ ᱦᱮᱞᱤᱠᱮᱯᱴᱟᱨ ᱞᱮᱠᱟ ᱢᱮᱱᱟᱜᱼᱟ, ᱠᱟᱹᱴᱤᱡ ᱠᱟᱹᱴᱤᱡ ᱡᱟᱦᱟᱸ ᱞᱮᱠᱟ ᱟᱵᱚ ᱜᱤᱫᱽᱨᱟᱹ ᱵᱮᱲᱟ ᱯᱤᱯᱤᱲᱤᱭᱟᱹᱝ ᱵᱚᱱ ᱥᱟᱵ ᱠᱚ ᱛᱟᱦᱮᱸᱫ, ᱟᱨᱟᱜ ᱟᱨᱟᱜ ᱠᱚ, ᱥᱟᱥᱟᱝ ᱥᱟᱥᱟᱝ ᱠᱚ, ᱪᱟᱭᱞᱚᱢ ᱨᱮ ᱵᱟᱵᱮᱨ ᱛᱚᱞ ᱠᱟᱛᱮ ᱥᱩᱛᱞᱤ ᱛᱚᱞ ᱠᱟᱛᱮ ᱵᱚᱱ ᱚᱴᱟᱝ ᱠᱚ ᱛᱟᱦᱮᱸᱫ, ᱩᱱᱠᱩ ᱚᱱᱠᱟᱱᱟᱜ ᱮᱠᱪᱩᱭᱮᱞᱤ ᱱᱚᱣᱟ ᱥᱩᱨ ᱥᱩᱨ ᱨᱮ ᱚᱱᱟ ᱡᱮ ᱦᱮᱞᱤᱠᱮᱯᱴᱟᱨ ᱢᱮᱱᱟᱜᱼᱟ, ᱤᱭᱟᱹ ᱫᱟᱬᱟᱱ ᱠᱟᱱᱟ, ᱩᱰᱟᱹᱜ ᱠᱟᱱᱟ ᱪᱮᱫ, ᱦᱮᱞᱤᱠᱮᱯᱴᱟᱨ᱾ ᱚᱱᱟ ᱨᱮᱦᱚᱸ ᱫᱩᱲᱩᱵ ᱨᱮᱭᱟᱜ ᱤᱪᱪᱷᱟᱹ ᱢᱮᱱᱟᱜᱼᱟ, ᱧᱮᱞ ᱞᱮᱜᱤᱧ ᱜᱟᱯᱟ ᱢᱮᱭᱟᱝ ᱠᱚ ᱥᱮᱫ ᱱᱟᱜ ᱪᱮᱫ ᱪᱤᱠᱟᱹᱜ ᱠᱟᱱᱟ᱾ ᱫᱮᱞᱟ ᱵᱚᱱ ᱥᱮᱱ ᱞᱮᱱ ᱜᱮᱵᱚᱱ ᱱᱤᱛᱚᱝ ᱫᱚ ᱥᱠᱟᱭ ᱰᱟᱭᱵᱷᱤᱝ ᱵᱟᱠᱷᱨᱟ᱾ ᱵᱚᱭᱦᱟ, ᱱᱚᱰᱮ ᱦᱮᱡ ᱠᱟᱛᱮ ᱢᱤᱫᱴᱟᱝ ᱡᱟᱦᱟᱸ ᱯᱷᱚᱨᱢ ᱛᱟᱦᱮᱸ ᱞᱮᱱᱟ, ᱚᱱᱟ ᱯᱷᱤᱞ ᱠᱮᱫ ᱟᱹᱧ, ᱡᱟᱦᱟᱸ ᱨᱮᱫᱚ ᱮᱠᱪᱩᱭᱮᱞᱤ ᱚᱠᱟ ᱠᱷᱚᱱᱤᱧ ᱦᱮᱡ ᱟᱠᱟᱱᱟ, ᱤᱧᱟᱹᱜ ᱯᱟᱥᱯᱳᱨᱴ ᱱᱚᱢᱵᱚᱨ, ᱤᱧᱟᱹᱜ ᱯᱷᱮᱢᱤᱞᱤ ᱰᱤᱴᱮᱞᱥ ᱟᱨ ᱮᱢᱟᱨᱡᱮᱱᱥᱤ ᱠᱚᱱᱴᱟᱠᱴ, ᱮᱰᱨᱮᱥ ᱠᱚ, ᱚᱱᱟ ᱠᱚ ᱡᱚᱛᱚᱣᱟᱜ ᱮᱢ ᱦᱩᱭᱮᱱᱟ᱾ ᱟᱨ ᱫᱷᱚᱨᱚ ᱤᱧ ᱡᱟᱦᱟᱱᱟᱜ ᱪᱤᱠᱟᱹᱭᱮᱱᱟ, ᱚᱱᱟ ᱠᱷᱟᱱ ᱤᱧᱟᱹᱜ ᱤᱱᱥᱩᱨᱮᱱᱥ ᱨᱮᱭᱟᱜ ᱵᱮᱱᱤᱯᱷᱤᱥᱤᱭᱟᱞ ᱚᱠᱚᱭ ᱛᱟᱦᱮᱱᱟ, ᱚᱱᱟ ᱠᱚ ᱱᱚᱢᱤᱱᱤ, ᱦᱟᱱᱟ ᱱᱟᱣᱟ, ᱚᱱᱟ ᱠᱚ ᱯᱷᱤᱞ ᱠᱮᱜ ᱟᱹᱧ᱾ ᱛᱟᱨᱯᱚᱨᱮ ᱪᱮᱫ ᱦᱟᱸᱜ ᱯᱨᱚᱥᱮᱥ ᱢᱟᱲᱟᱝ ᱥᱮᱫ ᱛᱟᱦᱮᱱ ᱠᱟᱱᱟ, ᱚᱸᱰᱮ ᱟᱹᱰᱤ ᱰᱷᱮᱨ ᱟᱭᱯᱮᱰ ᱞᱟᱜᱟᱣ ᱟᱠᱟᱱᱟ᱾ ᱟᱨ ᱚᱱᱟ ᱥᱟᱶᱛᱮ ᱱᱚᱰᱮ ᱯᱮ ᱧᱮᱞ ᱫᱟᱲᱮᱭᱟᱜ ᱠᱟᱱᱟ ᱠᱤ ᱱᱚᱰᱮ ᱡᱚᱛᱚ ᱦᱚᱲ ᱚᱱᱟ ᱡᱟᱦᱟᱸ ᱥᱠᱟᱭ ᱰᱟᱭᱵᱷᱤᱝ ᱡᱚᱠᱷᱚᱱ ᱡᱟᱦᱟᱸ ᱚᱱᱟ ᱵᱮᱜᱽ ᱛᱟᱦᱮᱱᱟ, ᱚᱱᱟ ᱠᱚ ᱯᱮᱠ ᱮᱜᱼᱟ᱾ ᱟᱨ ᱱᱚᱰᱮ ᱡᱚᱛᱚ ᱦᱚᱲ ᱯᱮᱠ ᱯᱚᱨᱮ ᱱᱟᱦᱟᱜ ᱛᱟᱨᱯᱚᱨᱮ ᱱᱩᱠᱩ ᱡᱚᱛᱚ ᱦᱚᱲ ᱠᱚ ᱚᱰᱚᱠᱚᱜᱼᱟ᱾ ᱟᱹᱰᱤ ᱰᱷᱮᱨ ᱦᱚᱲ ᱱᱚᱰᱮ ᱢᱮᱱᱟᱜ ᱠᱚᱣᱟ, ᱥᱠᱟᱭ ᱰᱟᱭᱵᱷᱤᱝ ᱰᱨᱟᱭᱵᱷᱟᱨ, ᱰᱨᱟᱭᱤᱵᱷ ᱡᱟᱦᱟᱸ ᱠᱚ ᱠᱚᱨᱟᱣᱮᱫᱼᱟ ᱱᱟᱦᱟᱜ ᱩᱱᱠᱩ᱾ ᱛᱚ ᱚᱱᱟᱜᱮ, ᱟᱨ ᱱᱤᱛᱚᱜ ᱢᱟᱲᱟᱝ ᱥᱮᱫ ᱪᱮᱫ ᱯᱨᱚᱥᱮᱥ ᱛᱟᱦᱮᱱ ᱠᱟᱱᱟ ᱧᱮᱞ᱾ ᱛᱟᱦᱮᱸ ᱞᱮᱱᱟ ᱠᱟᱣᱩᱱᱴᱟᱨ, ᱱᱚᱰᱮ ᱢᱤᱫᱴᱟᱝ ᱦᱮᱱᱰ ᱨᱮ ᱵᱮᱱᱰ ᱠᱚ ᱮᱢᱟᱫ ᱛᱤᱧᱟ ᱟᱨ ᱢᱤᱫᱴᱟᱝ ᱟᱞᱟᱨᱟᱢ, ᱟᱨ ᱱᱚᱰᱮ ᱮᱠᱥᱴᱨᱟ ᱯᱮᱠᱮᱡᱽ ᱦᱚᱸᱯᱮ ᱦᱟᱛᱟᱣ ᱫᱟᱲᱮᱭᱟᱜᱼᱟ, ᱡᱟᱦᱟᱸ ᱫᱚ ᱵᱷᱤᱰᱤᱭᱳ ᱟᱨ ᱯᱷᱳᱴᱳ ᱵᱟᱠᱷᱨᱟ ᱢᱮᱱᱟᱜᱼᱟ᱾ ᱫᱮᱞᱟ ᱵᱚᱱ ᱵᱚᱭᱦᱟ, ᱛᱷᱮᱱᱠ ᱭᱩ ᱥᱳ ᱢᱟᱪ᱾ ᱵᱚᱭᱦᱟ, ᱯᱷᱟᱭᱱᱟᱞ ᱥᱠᱟᱭ ᱰᱟᱭᱤᱵᱷ ᱵᱟᱠᱷᱨᱟ ᱨᱮᱰᱤ ᱢᱟ ᱱᱟᱦᱟᱜ ᱨᱮᱰᱤ ᱟᱠᱟᱱᱟ᱾ ᱱᱚᱣᱟ ᱠᱚ ᱮᱢ ᱠᱟᱛᱮ ᱱᱚᱣᱟ ᱟᱞᱟᱨᱟᱢ ᱦᱟᱸᱜ ᱵᱟᱡᱟᱜᱼᱟ ᱱᱟᱦᱟᱜ, ᱚᱸᱰᱮ ᱱᱟᱦᱟᱜ ᱥᱮᱱᱚᱜᱼᱟ ᱱᱟᱦᱟᱜ ᱞᱟᱛᱟᱨ ᱛᱮ, ᱟᱨ ᱫᱚᱥᱨᱟ ᱱᱟᱦᱟᱜ ᱠᱚ ᱨᱮᱰᱤᱭᱤᱧᱟ, ᱤᱧᱟᱹᱜ ᱤᱱᱴᱟᱨᱵᱷᱤᱭᱩ ᱠᱚ ᱦᱟᱛᱟᱣᱟ᱾ ᱟᱨ ᱱᱚᱛᱮ ᱨᱮ ᱢᱤᱫᱴᱟᱝ ᱠᱮᱯᱷᱮ ᱮᱨᱤᱭᱟ ᱢᱮᱱᱟᱜᱼᱟ, ᱡᱟᱦᱟᱸ ᱴᱷᱮᱱ ᱫᱚ ᱮᱠᱪᱩᱭᱮᱞᱤ ᱱᱚᱰᱮ ᱡᱚᱢ ᱧᱩ ᱫᱟᱲᱮᱭᱟᱜᱼᱟ ᱯᱮ ᱡᱟᱦᱟᱱᱟᱜ ᱠᱚᱜᱮ᱾ ᱟᱨ ᱱᱚᱝᱠᱟᱱᱟᱜ ᱜᱟᱹᱰᱤ ᱛᱮ ᱱᱟᱦᱟᱜ ᱨᱮᱰᱤ ᱠᱟᱛᱮ ᱠᱚ ᱤᱫᱤ ᱞᱮᱭᱟ, ᱟᱨ ᱚᱱᱛᱮ ᱨᱮ ᱱᱟᱦᱟᱜ ᱮᱠᱪᱩᱭᱮᱞᱤ ᱡᱟᱦᱟᱸ ᱨᱟᱱᱣᱮ ᱢᱮᱱᱟᱜᱼᱟ, ᱚᱸᱰᱮ ᱱᱟᱦᱟᱜ ᱯᱷᱞᱟᱭᱤᱴ ᱱᱟᱦᱟᱜ ᱦᱤᱡᱩᱜᱼᱟ ᱚᱸᱰᱮ᱾ ᱟᱨ ᱱᱚᱝᱠᱟ ᱛᱮ ᱩᱰᱟᱹᱜ ᱟᱯᱮ ᱟᱨ ᱪᱚᱴ ᱛᱮᱠᱚ ᱤᱫᱤ ᱯᱮᱭᱟ᱾ ᱧᱮᱞ ᱯᱮ, ᱠᱟᱹᱴᱤᱡ ᱠᱟᱹᱴᱤᱡ ᱦᱚᱲ ᱠᱚ ᱟᱬᱜᱚᱱ ᱠᱟᱱᱟ, ᱥᱠᱟᱭ ᱰᱟᱭᱵᱷᱤᱝ ᱮᱫᱼᱟ ᱠᱚ᱾ ᱟᱨ ᱱᱚᱝᱠᱟᱱᱟᱜ ᱵᱷᱤᱭᱩ ᱛᱟᱦᱮᱱᱟ ᱱᱟᱦᱟᱜ ᱪᱚᱴ ᱠᱷᱚᱱ᱾ ᱥᱳ ᱟᱯᱮ ᱩᱱᱠᱩ ᱧᱮᱞ ᱠᱚᱯᱮ ᱪᱮᱫ ᱞᱮᱠᱟ ᱠᱚ ᱟᱬᱜᱚᱱ ᱠᱟᱱᱟ᱾ ᱛᱚ ᱫᱮᱞᱟ ᱢᱟ ᱛᱟᱺᱜᱤ ᱞᱮᱜᱮ ᱵᱚᱱ᱾ ᱟᱨ 400 ᱫᱤᱨᱟᱢ ᱮᱠᱥᱴᱨᱟ ᱞᱟᱜᱟᱣ ᱮᱱᱟ ᱛᱮᱦᱮᱧ, ᱪᱮᱫᱟᱜ ᱥᱮ ᱱᱚᱨᱢᱟᱞ ᱡᱟᱦᱟᱸ ᱟᱠᱚᱣᱟᱜ ᱵᱷᱤᱰᱤᱭᱳ ᱤᱱᱠᱞᱩᱰ ᱛᱟᱦᱮᱱᱟ, ᱡᱟᱦᱟᱸ ᱯᱮᱠᱮᱡᱽ ᱤᱧ ᱦᱟᱛᱟᱣ ᱞᱮᱫᱼᱟ, ᱚᱱᱟ ᱫᱚ ᱥᱴᱮᱱᱰᱟᱨᱰ ᱵᱷᱤᱰᱤᱭᱳ ᱛᱟᱦᱮᱱᱟ, ᱢᱮᱱᱠᱷᱟᱱ ᱚᱱᱟ ᱠᱷᱚᱱ ᱟᱨ ᱠᱟᱹᱴᱤᱡ ᱵᱮᱥ ᱵᱷᱤᱰᱤᱭᱳ ᱫᱷᱚᱨᱚ ᱵᱮᱱᱟᱣ ᱥᱟᱱᱟᱭᱮᱫ ᱠᱚ ᱠᱷᱟᱱ ᱢᱤᱫᱴᱟᱝ 150 ᱨᱤᱞ ᱵᱟᱠᱷᱨᱟ ᱠᱚ ᱦᱟᱛᱟᱣᱟ ᱫᱤᱨᱟᱢ, ᱡᱟᱦᱟᱸ ᱫᱚ ᱛᱤᱱᱟᱹᱜ, 3-4 ᱦᱟᱡᱟᱨ ᱴᱟᱠᱟ ᱦᱩᱭᱩᱜᱼᱟ᱾ ᱟᱨ 400 ᱫᱤᱨᱟᱢ ᱦᱟᱛᱟᱣᱟ ᱠᱚ, ᱫᱷᱚᱨᱚ ᱟᱯᱮ ᱤᱭᱩᱴᱤᱭᱩᱵ ᱥᱮᱞᱯᱷᱤ ᱵᱷᱤᱰᱤᱭᱳ ᱠᱚ ᱦᱟᱱᱟ ᱱᱟᱣᱟ ᱠᱚ ᱮᱠᱥᱴᱨᱟ ᱡᱚᱛᱚ ᱠᱮᱢᱮᱨᱟ ᱯᱮ ᱤᱭᱩᱡᱽ ᱮᱫᱟ, ᱵᱟᱨᱭᱟ ᱯᱮᱭᱟ ᱠᱮᱢᱮᱨᱟ, ᱮᱱᱠᱷᱟᱱ ᱫᱚ ᱪᱚᱴ ᱨᱮ, ᱮᱱᱠᱷᱟᱱ ᱫᱚ ᱚᱱᱟ ᱫᱚ 400 ᱫᱤᱨᱟᱢ ᱠᱚ ᱦᱟᱛᱟᱣᱟ᱾ ᱟᱨ ᱚᱱᱟᱜᱤᱧ ᱦᱟᱛᱟᱣ ᱠᱮᱜᱼᱟ ᱤᱭᱩᱴᱤᱭᱩᱵ ᱵᱟᱠᱷᱨᱟ, ᱤᱱᱥᱴᱟ ᱨᱤᱞᱥ ᱵᱟᱠᱷᱨᱟ, ᱡᱚᱛᱚᱣᱟᱜ᱾ ᱛᱚ ᱚᱱᱠᱟ ᱛᱟᱦᱮᱸ ᱞᱮᱱᱟ᱾ ᱟᱨ ᱮᱲᱮ ᱠᱟᱛᱷᱟ ᱠᱟᱹᱴᱤᱡ ᱤᱧ ᱞᱟᱹᱭ ᱠᱮᱜᱼᱟ, ᱜᱤᱫᱽᱨᱟᱹ ᱡᱚᱠᱷᱚᱱ ᱛᱤ ᱨᱟᱹᱯᱩᱫ ᱞᱮᱱᱟ ᱛᱤᱧ, ᱚᱱᱟᱧ ᱞᱟᱹᱭᱟᱫ, ᱠᱩᱞᱤ ᱠᱤᱫᱤᱧᱟ ᱠᱚ, ᱞᱟᱹᱭᱟᱫ ᱠᱚᱣᱟᱧ ᱵᱟᱝᱟ ᱵᱟᱭ ᱨᱟᱹᱯᱩᱫ ᱞᱮᱱᱟ ᱛᱤᱧ, ᱢᱮᱱᱞᱤ ᱮᱞᱵᱳ ᱠᱚ ᱠᱩᱞ ᱞᱮᱭᱟ, ᱵᱟᱴ ᱮᱞᱵᱳ, ᱦᱳᱭ ᱵᱟᱝᱟ, ᱥᱳᱞᱰᱟᱨ ᱠᱚ ᱠᱩᱞ ᱞᱮᱭᱟ, ᱥᱳᱞᱰᱟᱨ ᱫᱚ ᱛᱤᱥ ᱦᱚᱸ ᱵᱟᱭ ᱨᱟᱹᱯᱩᱫ ᱟᱠᱟᱱᱟ, ᱤᱧᱟᱹᱜ ᱫᱚ ᱮᱞᱵᱳ ᱨᱟᱹᱯᱩᱫ ᱞᱮᱱᱟ᱾ ᱢᱮᱱᱠᱷᱟᱱ ᱚᱱᱟ ᱫᱷᱚᱨᱮᱧ ᱞᱟᱹᱭ ᱠᱮᱜᱼᱟ, ᱞᱟᱹᱭ ᱠᱮᱜ ᱟᱹᱧ ᱞᱟᱹᱭ ᱫᱚ, ᱢᱤᱛᱟᱹᱧ ᱠᱟᱱᱟ ᱠᱚ ᱰᱚᱠᱴᱚᱨᱟᱜ ᱤᱭᱟᱹ ᱟᱹᱜᱩᱭ ᱢᱮ ᱥᱤᱜᱽᱱᱮᱪᱟᱨ᱾ ᱟᱫᱚᱧ ᱢᱮᱛᱟ ᱠᱚ ᱠᱟᱱᱟ ᱵᱟᱝᱟ, ᱜᱤᱫᱽᱨᱟᱹ ᱡᱚᱠᱷᱚᱱ ᱚᱱᱟ ᱢᱟ ᱦᱩᱭ ᱞᱮᱱᱟ, ᱠᱟᱹᱴᱤᱡ ᱪᱩᱞᱩᱝ ᱜᱮ ᱯᱷᱨᱮᱠᱪᱟᱨ ᱞᱮᱱᱟ, ᱛᱚ ᱢᱮᱱ ᱠᱮᱫ ᱠᱚ ᱟᱪᱪᱷᱟ ᱴᱷᱤᱠ ᱜᱮᱭᱟ, ᱱᱤᱛᱚᱝ ᱟᱨᱦᱚᱸ ᱱᱟᱜ ᱤᱱᱴᱟᱨᱵᱷᱤᱭᱩ ᱛᱤᱧ ᱥᱮᱱᱚᱜᱼᱟ ᱠᱤ ᱪᱮᱫ ᱪᱮᱫ ᱵᱚᱰᱤ ᱨᱮ ᱛᱟᱢ ᱯᱨᱚᱵᱞᱮᱢ ᱢᱮᱱᱟᱜᱼᱟ᱾ ᱱᱚᱰᱮ ᱛᱤᱧ ᱞᱚᱠᱚᱨ ᱛᱟᱦᱮᱸ ᱞᱮᱱᱟ, ᱡᱟᱦᱟᱸ ᱨᱮᱫᱚ ᱥᱟᱢᱟᱱᱤᱧ ᱫᱚᱦᱚ ᱠᱮᱜᱼᱟ᱾ ᱱᱚᱰᱮ ᱠᱷᱚᱱ ᱨᱩᱣᱟᱹᱲ ᱠᱟᱛᱮ ᱱᱟᱜ ᱟᱨ ᱫᱚᱥᱨᱟ ᱱᱟᱜ ᱥᱟᱢᱟᱱ ᱱᱟᱜ ᱤᱧ ᱦᱟᱛᱟᱣᱟ, ᱥᱟᱢᱟᱱ ᱜᱚᱰᱟ᱾ ᱦᱮᱸ, ᱯᱷᱟᱭᱱᱟᱞᱤ ᱤᱧ ᱨᱮᱰᱤ ᱠᱟᱹᱱᱟᱹᱧ ᱡᱟᱢᱯ ᱵᱟᱠᱷᱨᱟ᱾ ᱟᱨ ᱠᱤᱪᱷᱩ ᱠᱤᱪᱷᱩ ᱱᱟᱦᱟᱜ ᱱᱤᱛᱚᱜ ᱱᱟᱦᱟᱜ ᱨᱚᱯᱚᱲ ᱟᱞᱮ ᱱᱟᱦᱟᱜ, ᱤᱱᱴᱟᱨᱵᱷᱤᱭᱩ ᱠᱚ ᱱᱟᱦᱟᱜ ᱠᱚ ᱤᱫᱤᱭᱟ᱾ ᱟᱨ ᱥᱚᱢᱡᱷᱟᱹᱣ ᱠᱤᱫᱤᱧᱟ ᱠᱚ ᱪᱮᱫ ᱞᱮᱠᱟ ᱡᱟᱢᱯ ᱟᱢ, ᱪᱮᱫ ᱞᱮᱠᱟ ᱵᱟᱝᱟ, ᱵᱚᱦᱚᱜ ᱪᱮᱫ ᱞᱮᱠᱟ ᱛᱟᱦᱮᱱᱟ, ᱡᱟᱸᱜᱟ ᱪᱮᱫ ᱞᱮᱠᱟ ᱛᱟᱦᱮᱱᱟ, ᱛᱚ ᱚᱱᱟ ᱠᱚ ᱡᱚᱛᱚᱣᱟᱜ᱾ ᱛᱚ ᱱᱤᱛᱚᱝ ᱫᱚ ᱨᱮᱰᱤ ᱠᱟᱹᱱᱟᱹᱧ, ᱵᱩᱡᱷᱟᱹᱣ ᱟᱠᱟᱫ ᱜᱤᱭᱟᱹᱧ ᱦᱟᱸᱜ᱾ ᱟᱨ ᱫᱩᱥᱨᱟᱹ ᱱᱟᱦᱟᱜ ᱠᱮᱢᱮᱨᱟᱢᱮᱱ ᱥᱟᱞᱟᱜ ᱱᱟᱦᱟᱜ ᱨᱚᱯᱚᱲ ᱦᱩᱭᱩᱜᱼᱟ ᱱᱟᱦᱟᱜ, ᱟᱨ ᱚᱠᱚᱭ ᱤᱧ ᱥᱟᱞᱟᱜ ᱱᱟᱦᱟᱜ ᱡᱟᱢᱯᱟ, ᱩᱱᱤ ᱦᱚᱸ ᱟᱹᱰᱤ ᱵᱮᱥ ᱜᱮᱭᱟ, ᱵᱮᱥ ᱛᱮ ᱥᱚᱢᱡᱷᱟᱹᱣ ᱠᱤᱫᱤᱧᱟ᱾ ᱛᱚ ᱚᱱᱟᱜᱮ᱾ Hey guys, I'm looking for Annalise. Your instructor show you landing position and do you know how to use your legs up? Yes. Awesome. Ruby? Yes. Cool, thank you. And now it's a video for your friends, okay? Hello, welcome to Skydive Dubai. How are you? I'm good. First time skydiving? Yes. Any special reason? Because I love traveling and adventure, so that's why I'm doing this. And skydiving, 3 years before I think I do this one, but that time I don't have budget. But right now, perfect time for do this, and I'm very excited and very nervous also. Hopefully, this will. Awesome. Let's go. Yes, so thank you so much. Show ଏଇଟା ମୁଁ ସ୍କାଇ ଡାଇଭିଂ କରିବା ପାଇଁ ଯାଉଛି। ସୋ ଦେଖା ହେବା, ପୁରା ରେଡ଼ି ହେଇଛି, ବଟ୍ ବହୁତ ନର୍ଭସ୍ ଅଛି ଭାଇ। ତ ଚାଲ ଦେଖା ହେବା, ଫେରିକି ଆସେ। Let's go. Have fun. Fun. One, jump out. Right now. Big smile. And your eyes clear, okay? Your eyes clear. So, thank you so much. What's your name, brother? Congratulations! Oh, thank you so much. ମୋର ଜମ୍ପ ହେଇଗଲା। ଆଉ ଉପରୁ ଯେଉଁ ଭ୍ୟୁ ଅଛି ଭାଇ, ଲିଟରାଲି ଏଇ ଦିନକୁ ମୁଁ ୱେଟ୍ କରିଥିଲି। ଆଉ ଆଜି ଉପରୁ ପାମ୍ ଜୁମେରାକୁ ଦେଖୁଛି। I am a pilot. One, two, three, go. Bye-bye, camera. Right hand down. All right, go. For the camera. Welcome back. How was it? Thank you. It's very nice. Very nice. Literally unreal. It's up there is magical, magical world. All right. Thank you so much. Thank you for joining us here at Skydive Dubai. Thank you. Finally ᱵᱚᱭᱦᱟ, ᱥᱠᱟᱭ ᱰᱟᱭᱵᱷᱤᱝ ᱠᱟᱛᱮᱧ ᱦᱮᱡ ᱮᱱᱟ᱾ ᱢᱚᱛᱞᱚᱵ ᱟᱱᱨᱤᱭᱮᱞ᱾ ᱤᱧ ᱯᱟᱹᱛᱭᱟᱹᱣ ᱵᱟᱹᱧ ᱯᱟᱹᱛᱭᱟᱹᱣ ᱠᱟᱱᱟ ᱡᱮ ᱤᱧ ᱥᱠᱟᱭ ᱰᱟᱭᱵᱷᱤᱝ ᱠᱟᱛᱮᱧ ᱨᱩᱣᱟᱹᱲ ᱟᱠᱟᱱᱟ᱾ ᱟᱨ ᱢᱟᱲᱟᱝ ᱩᱱᱟᱹᱜ ᱵᱚᱛᱚᱨ ᱛᱟᱦᱮᱸ ᱞᱮᱱᱟ ᱠᱤ ᱪᱮᱫ ᱤᱧ ᱞᱟᱹᱭᱟ, ᱢᱚᱛᱞᱚᱵ ᱪᱮᱠᱟᱜᱼᱟ ᱪᱮᱠᱟ ᱵᱟᱝᱟ, ᱢᱚᱛᱞᱚᱵ ᱩᱱᱟᱹᱜ ᱵᱚᱛᱚᱨ, ᱩᱱᱟᱹᱜ ᱵᱚᱛᱚᱨ᱾ ᱟᱨ ᱱᱤᱛᱚᱜ ᱨᱩᱣᱟᱹᱲ ᱠᱟᱛᱮ ᱪᱮᱫ ᱞᱮᱠᱟ ᱦᱚᱸ ᱜᱮ ᱵᱟᱹᱧ ᱵᱩᱡᱷᱟᱹᱣᱟ ᱠᱤ ᱦᱮᱸ, ᱤᱧ ᱥᱠᱟᱭ ᱰᱟᱭᱵᱷᱤᱝ ᱠᱟᱛᱮᱧ ᱨᱩᱣᱟᱹᱲ ᱟᱠᱟᱱᱟ, ᱩᱱᱟᱹᱜ ᱪᱚᱴ ᱠᱷᱚᱱ ᱠᱩᱫ ᱡᱟᱢᱯ ᱠᱟᱛᱮ, ᱢᱟᱱᱮ ᱫᱚᱱ ᱠᱟᱛᱮᱧ ᱨᱩᱣᱟᱹᱲ ᱟᱠᱟᱱᱟ᱾ ᱱᱚᱰᱮ ᱠᱷᱚᱱᱤᱧ ᱥᱮᱱ ᱞᱮᱱ ᱜᱮ, ᱥᱮᱛᱟᱜ ᱠᱷᱚᱱ ᱵᱨᱮᱠᱯᱷᱟᱥᱴ ᱦᱚᱸ ᱵᱟᱹᱧ ᱠᱚᱨᱟᱣ ᱟᱠᱟᱫᱟ, ᱵᱨᱮᱠᱯᱷᱟᱥᱴ ᱞᱟᱹᱜᱤᱫ᱾ ᱫᱮᱱ ᱟᱯᱮ ᱱᱟᱦᱟᱜ ᱟᱨᱦᱚᱸ ᱟᱨ ᱠᱤᱪᱷᱤ ᱠᱤᱪᱷᱤ ᱡᱤᱱᱤᱥ ᱤᱧ ᱥᱚᱢᱡᱷᱟᱹᱣ ᱯᱮᱭᱟ, ᱡᱚᱠᱷᱚᱱ ᱯᱷᱞᱟᱭᱤᱴ ᱫᱩᱣᱟᱹᱨ ᱠᱷᱩᱞᱟᱹᱣᱮᱱᱟ, ᱡᱟᱦᱟᱸ ᱞᱮᱠᱟ ᱥᱤᱪᱩᱭᱮᱥᱚᱱ ᱚᱸᱰᱮ ᱛᱟᱦᱮᱸ ᱞᱮᱱᱟ ᱟᱨ ᱪᱚᱴ ᱨᱮ ᱪᱮᱫ ᱞᱮᱠᱟ ᱵᱩᱡᱷᱟᱹᱜᱼᱟ, ᱚᱱᱟ ᱡᱚᱛᱚᱣᱟᱜ᱾ ᱛᱚ ᱫᱮᱞᱟ ᱵᱚᱱ᱾ ᱛᱚ ᱵᱚᱭᱦᱟ, ᱯᱷᱟᱭᱱᱟᱞᱤ ᱟᱵᱚ ᱥᱠᱟᱭ ᱰᱟᱭᱵᱷᱤᱝ ᱠᱟᱛᱮ ᱵᱚᱱ ᱦᱮᱡ ᱮᱱᱟ ᱟᱨ ᱟᱹᱰᱤ ᱢᱚᱥᱛ ᱛᱟᱦᱮᱸ ᱞᱮᱱᱟ, ᱵᱟᱴ ᱯᱩᱨᱟᱹ ᱥᱴᱳᱨᱤ ᱫᱚᱨᱤᱧ ᱥᱮᱭᱟᱨᱟ᱾ ᱯᱩᱭᱞᱩ ᱢᱟ ᱡᱟᱦᱟᱸᱭ ᱤᱧᱤᱡ ᱥᱠᱟᱭ ᱰᱟᱭᱵᱷᱤᱝ ᱡᱟᱦᱟᱸᱭ ᱥᱟᱞᱟᱜ ᱤᱧ ᱠᱚᱨᱟᱣ ᱠᱮᱜᱼᱟ, ᱡᱟᱦᱟᱸ ᱥᱠᱟᱭ ᱰᱟᱭᱵᱷᱟᱨ ᱮ ᱛᱟᱦᱮᱸ ᱞᱮᱱᱟ, ᱩᱱᱤ ᱟᱹᱰᱤ ᱵᱚᱦᱚᱜ ᱚᱸᱰᱮ ᱫᱚᱠᱚ ᱢᱳᱴᱤᱵᱷᱮᱴ ᱯᱮᱭᱟ᱾ ᱟᱨ ᱡᱟᱦᱟᱸᱭ ᱠᱮᱢᱮᱨᱟ ᱢᱮᱱ ᱮ ᱛᱟᱦᱮᱸ ᱞᱮᱱᱟ, ᱩᱱᱤ ᱦᱚᱸ ᱟᱹᱰᱤ ᱜᱟᱱᱮ ᱢᱳᱴᱤᱵᱷᱮᱴ ᱠᱤᱫᱤᱧᱟ ᱠᱤ ᱪᱮᱫ ᱦᱚᱸ ᱵᱟᱭ ᱪᱤᱠᱟᱹᱜᱼᱟ, ᱢᱚᱥᱛ ᱣᱟᱞᱟ ᱫᱚᱱ ᱢᱮ, ᱮᱠᱥᱯᱨᱮᱥᱚᱱ ᱮᱢ ᱢᱮ, ᱯᱩᱨᱟᱹ ᱯᱚᱡᱤᱴᱤᱵᱷ ᱵᱷᱟᱭᱤᱵᱥ ᱢᱤᱫᱴᱟᱝ ᱚᱸᱰᱮ ᱠᱚ ᱟᱹᱜᱩ ᱠᱮᱜᱼᱟ᱾ ᱟᱨ ᱤᱧ ᱥᱟᱶᱛᱮ ᱡᱚᱛᱚ ᱦᱚᱲ ᱥᱟᱶᱜᱮ ᱤᱧ ᱫᱷᱚᱨᱚ ᱥᱠᱟᱭ ᱰᱟᱭᱵᱷᱤᱝ ᱠᱚᱨᱟᱣ, ᱤᱧ ᱥᱟᱞᱟᱜ ᱢᱤᱫᱴᱟᱝ ᱡᱟᱦᱟᱸᱭ ᱡᱚᱢᱯᱟ ᱩᱱᱤ ᱛᱟᱦᱮᱸ ᱠᱚᱜᱼᱟ ᱟᱨ ᱢᱤᱫ ᱦᱚᱲ ᱠᱮᱢᱮᱨᱟᱢᱮᱱ ᱮ ᱛᱟᱦᱮᱸ ᱠᱚᱜᱼᱟ᱾ ᱛᱚ ᱯᱮ ᱦᱚᱲ ᱢᱤᱫ ᱫᱷᱟᱣ ᱛᱮᱞᱮ ᱫᱚᱱ ᱞᱮᱭᱟ᱾ ᱛᱚ ᱯᱨᱚᱛᱷᱚᱢ ᱢᱟ ᱯᱩᱭᱞᱩ ᱨᱮᱢᱟ ᱯᱷᱞᱟᱭᱤᱴ ᱨᱮᱠᱚ ᱫᱩᱲᱩᱵ ᱠᱮᱫ ᱞᱮᱭᱟ, ᱫᱷᱟᱠ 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 ᱫᱷᱟᱠᱚᱜ ᱠᱟᱱ ᱛᱟᱦᱮᱸᱫ ᱠᱚᱲᱟᱢ ᱛᱤᱧ᱾ ᱛᱟᱨᱯᱚᱨᱮ ᱯᱷᱞᱟᱭᱤᱴ ᱴᱮᱠ ᱚᱯᱷ ᱮᱱᱟ, ᱯᱷᱟᱭᱱᱟᱞᱤᱧ ᱢᱚᱱᱮ ᱠᱮᱜᱼᱟ ᱡᱮ ᱱᱤᱛᱚᱝ ᱢᱟ ᱫᱚᱱ ᱢᱟ ᱯᱟᱲᱟᱣᱤᱧ ᱜᱮᱭᱟ᱾ ᱮᱱᱛᱮ ᱨᱮᱦᱚᱸ ᱪᱚᱴ ᱤᱧ ᱥᱮᱴᱮᱨ ᱮᱱᱟ, ᱩᱱᱟᱹᱜ ᱪᱚᱴ, ᱢᱟᱱᱮ 13-14 ᱦᱟᱡᱟᱨ ᱯᱷᱩᱴ ᱪᱚᱴ᱾ ᱟᱨ ᱥᱮᱴᱮᱨ ᱠᱟᱛᱮ ᱚᱸᱰᱮ ᱠᱷᱚᱱ ᱢᱟᱱᱮ ᱚᱛ ᱫᱚ ᱵᱟᱭ ᱧᱮᱞᱚᱜ ᱠᱟᱱᱟ, ᱯᱩᱨᱟᱹ ᱠᱩᱦᱲᱟᱹ ᱠᱩᱦᱲᱟᱹ ᱜᱮᱭᱟ ᱜᱚᱴᱟ ᱯᱟᱲᱟ᱾ ᱟᱨ ᱚᱸᱰᱮ ᱡᱚᱛᱚ ᱦᱚᱲ ᱜᱮ ᱡᱟᱦᱟᱸ ᱛᱤᱱᱟᱹᱜ ᱢᱟᱱᱮ 20 ᱡᱚᱱ ᱜᱟᱱ ᱞᱮ ᱥᱮᱱ ᱞᱮᱱᱟ, ᱢᱟᱱᱮ 20 ᱥᱮ 22 ᱡᱚᱱ ᱡᱚᱛᱚ ᱢᱮᱥᱟ ᱠᱟᱛᱮ ᱢᱤᱫ ᱫᱷᱟᱣ ᱨᱮ ᱟᱹᱰᱤ ᱪᱷᱚ ᱥᱟᱛ ᱡᱚᱱ ᱟᱴ ᱡᱚᱱ ᱠᱚ ᱫᱚᱱᱟ, ᱩᱱᱠᱩ ᱥᱟᱶᱛᱮ ᱯᱮ ᱯᱮ ᱦᱚᱲ ᱠᱟᱛᱮ ᱠᱚ ᱫᱚᱱᱟ᱾ ᱛᱚ ᱥᱮᱴᱮᱨ ᱮᱱᱟᱞᱮ ᱪᱚᱴ, ᱛᱚ ᱚᱸᱰᱮ ᱢᱟᱱᱮ ᱩᱱᱨᱮ ᱡᱚᱛᱚ ᱦᱚᱲ ᱢᱤᱫ ᱨᱚᱠᱚᱢ ᱰᱨᱮᱥ ᱠᱚ ᱦᱚᱨᱚᱜ ᱟᱠᱟᱫ, ᱡᱚᱛᱚ ᱦᱚᱲ ᱵᱮᱞᱴ ᱠᱚ ᱦᱚᱨᱚᱜ ᱟᱠᱟᱫ, ᱛᱚ ᱩᱱᱠᱩ ᱧᱮᱞ ᱠᱟᱛᱮ ᱚᱸᱰᱮ ᱦᱚᱸ ᱥᱮᱠᱮᱱᱰ ᱮᱜᱼᱟ ᱠᱚ, ᱡᱚᱛᱚ ᱦᱚᱲ ᱠᱚ ᱪᱤᱭᱟᱨᱥ ᱮᱜᱼᱟ ᱠᱚ ᱠᱤ ᱢᱤᱫᱴᱟᱝ ᱵᱮᱥ ᱢᱟᱦᱚᱞ ᱯᱩᱨᱟᱹ ᱚᱸᱰᱮ ᱵᱮᱱᱟᱣ ᱞᱮᱱᱟ᱾ ᱟᱨ ᱛᱟᱨᱯᱚᱨᱮ ᱪᱚᱴ ᱨᱮᱞᱮ ᱥᱮᱴᱮᱨ ᱮᱱᱟ, ᱚᱸᱰᱮ ᱞᱟᱭᱤᱴ ᱛᱟᱦᱮᱸ ᱞᱮᱱᱟ ᱨᱮᱰ, ᱭᱮᱞᱳ, ᱜᱨᱤᱱ᱾ ᱟᱨ ᱨᱮᱰ ᱡᱩᱞ ᱮᱱᱟ, ᱜᱨᱤᱱ ᱡᱩᱞ ᱮᱱᱟ, ᱛᱚ ᱚᱱᱟ ᱯᱷᱞᱟᱭᱤᱴ ᱨᱮᱭᱟᱜ ᱡᱟᱦᱟᱸ ᱰᱳᱨ ᱛᱟᱦᱮᱸ ᱞᱮᱱᱟ ᱚᱱᱟ ᱠᱚ ᱠᱷᱩᱞᱟᱹ ᱠᱮᱜᱼᱟ᱾ ᱟᱨ ᱯᱩᱨᱟᱹ ᱩᱱᱟᱹᱜ ᱯᱚᱦᱚ ᱦᱚᱭ ᱦᱮᱡ ᱮᱱᱟ, ᱯᱩᱨᱟᱹ ᱨᱮᱭᱟᱲ ᱦᱚᱭ᱾ ᱢᱟᱱᱮ ᱢᱟᱲᱟᱝ ᱢᱟ ᱩᱱᱟᱹᱜ ᱢᱟ ᱵᱟᱹᱧ ᱵᱚᱛᱚᱨᱚᱜ ᱠᱟᱱ ᱛᱟᱦᱮᱸᱫ, ᱡᱚᱠᱷᱚᱱ ᱚᱱᱟ ᱯᱷᱞᱟᱭᱤᱴ ᱠᱚ ᱠᱷᱩᱞᱟᱹ ᱠᱮᱜᱼᱟ, ᱦᱚᱭ ᱦᱮᱡ ᱮᱱᱟ, ᱩᱱᱟᱹᱜ ᱤᱧ ᱵᱚᱛᱚᱨ ᱮᱱᱟ, ᱩᱱᱟᱹᱜ ᱤᱧ ᱵᱚᱛᱚᱨ ᱮᱱᱟ᱾ ᱫᱮᱱ ᱤᱧ ᱰᱤᱥᱟᱭᱤᱰ ᱠᱮᱜᱼᱟ, ᱵᱟᱝᱟ, ᱦᱮᱡ ᱟᱠᱟᱱᱟᱹᱧ ᱢᱟᱱᱮ ᱫᱚᱱ ᱯᱟᱲᱟᱣᱟᱹᱧ ᱜᱮᱭᱟ, ᱞᱟᱭᱤᱯᱷ ᱨᱮ ᱢᱤᱫ ᱫᱷᱟᱣ ᱜᱩᱡᱩᱜ ᱠᱟᱛᱷᱟ ᱜᱩᱡᱩᱜ ᱟᱹᱧ, ᱵᱟᱝᱠᱷᱟᱱ ᱵᱟᱧᱪᱟᱜ ᱠᱟᱹᱱᱟᱹᱧ ᱵᱟᱧᱪᱟᱜ ᱟᱹᱧ᱾ ᱥᱳ ᱤᱧ ᱢᱟᱲᱟᱝ ᱨᱮ ᱢᱤᱫ ᱦᱚᱲᱮ ᱫᱚᱱ ᱠᱮᱜᱼᱟ, ᱜᱨᱤᱱ ᱞᱟᱭᱤᱴ ᱮᱱᱟ, ᱟᱨ ᱛᱟᱨᱯᱚᱨᱮ ᱤᱧᱤᱧ ᱫᱚᱱ ᱠᱮᱜᱼᱟ᱾ ᱮᱱᱰ ᱯᱩᱭᱞᱩ 20 ᱥᱮᱠᱮᱱᱰᱥ ᱜᱟᱱ ᱢᱟ ᱢᱟᱱᱮ ᱤᱧ ᱚᱠᱟᱨᱮ ᱢᱤᱱᱟᱹᱧᱟ ᱪᱮᱫ ᱦᱚᱸ ᱵᱟᱹᱧ ᱴᱷᱤᱠᱟᱹᱭᱮᱫ ᱛᱟᱦᱮᱱ᱾ ᱛᱩᱨᱟᱹᱱᱛ ᱞᱟᱛᱟᱨ ᱥᱮᱫ ᱤᱧ ᱧᱮᱞᱮᱜᱼᱟ, ᱞᱟᱛᱟᱨ ᱯᱩᱨᱟᱹ ᱫᱷᱟᱹᱨᱛᱤ ᱧᱮᱞᱚᱜ ᱠᱟᱱᱟ ᱩᱱᱟᱹᱜ ᱪᱚᱴ ᱠᱷᱚᱱ᱾ ᱟᱨ 200 ᱯᱟᱨ ᱟᱣᱟᱨ, 200 ᱠᱤᱞᱳᱢᱤᱴᱟᱨ ᱥᱯᱤᱰ ᱛᱤᱧ ᱧᱩᱨᱩᱜ ᱠᱟᱱᱟ ᱞᱟᱛᱟᱨ ᱛᱮ᱾ ᱛᱟᱨᱯᱚᱨᱮ ᱥᱟᱰᱮᱱᱞᱤ ᱤᱧ ᱥᱟᱢᱟᱝ ᱛᱮ ᱤᱧᱤᱡ ᱠᱮᱢᱮᱨᱟᱢᱮᱱ ᱮ ᱦᱮᱡ ᱮᱱᱟ, ᱫᱮᱱ ᱤᱧ ᱛᱤ ᱟᱲᱟᱜ ᱠᱟᱛᱮ ᱮᱠᱥᱯᱨᱮᱥᱚᱱ ᱠᱚᱧ ᱮᱢ ᱠᱮᱜᱼᱟ ᱟᱹᱰᱤᱜᱟᱱ᱾ ᱛᱟᱨᱯᱚᱨᱮ ᱟᱹᱰᱤ ᱱᱟᱯᱟᱭ ᱵᱷᱤᱭᱩᱡᱽ ᱛᱟᱦᱮᱸ ᱞᱮᱱᱟ ᱪᱚᱴ ᱠᱷᱚᱱ᱾ ᱮᱱᱰ ᱪᱮᱫ ᱤᱧ ᱞᱟᱹᱭᱟ, ᱱᱚᱣᱟ ᱫᱚ ᱣᱟᱱ ᱚᱯᱷ the ᱤᱧᱟᱹᱜ ᱢᱟᱱᱮ ᱢᱮᱢᱳᱨᱮᱵᱚᱞ ᱰᱮ ᱛᱟᱦᱮᱸ ᱞᱮᱱᱟ ᱛᱤᱧ᱾ ᱟᱨ ᱢᱟᱱᱮ ᱪᱮᱫ ᱤᱧ ᱞᱟᱹᱭᱟ, ᱟᱹᱰᱤ ᱰᱤᱯᱷᱟᱨᱮᱱᱴ ᱮᱠᱥᱯᱤᱨᱤᱭᱮᱱᱥ ᱛᱟᱦᱮᱸ ᱞᱮᱱᱟ᱾ ᱟᱨ ᱪᱚᱴ ᱠᱷᱚᱱ ᱛᱟᱨᱯᱚᱨᱮ ᱯᱮᱨᱟᱥᱩᱴ ᱠᱷᱩᱞᱟᱹᱣᱮᱱᱟ, ᱯᱷᱳᱴᱳ ᱥᱩᱴ ᱠᱚ ᱦᱩᱭᱮᱱᱟ ᱛᱟᱞᱮ, ᱛᱟᱨᱯᱚᱨᱮ ᱯᱮᱨᱟᱥᱩᱴ ᱠᱷᱩᱞᱟᱹᱣᱮᱱᱟ, ᱱᱤᱡᱮ ᱦᱚᱸᱧ ᱪᱟᱹᱞᱩ ᱠᱮᱜᱼᱟ, ᱡᱟᱦᱟᱸ ᱚᱱᱟ ᱯᱮᱨᱟᱜᱞᱟᱭᱰᱤᱝ ᱤᱧ ᱠᱚᱨᱟᱣ ᱠᱮᱜᱼᱟ᱾ ᱛᱚ ᱡᱟᱦᱟᱸ ᱤᱱᱴᱟᱨᱮᱥᱴᱤᱝ ᱯᱟᱨᱴ ᱛᱟᱦᱮᱸ ᱞᱮᱱᱟ, ᱚᱱᱟ ᱫᱚ ᱯᱩᱨᱟᱹ ᱡᱟᱦᱟᱸ ᱯᱷᱨᱤ ᱯᱷᱚᱞ ᱛᱟᱦᱮᱸ ᱞᱮᱱᱟ, ᱛᱤᱱᱟᱹᱜ, 40-50 ᱭᱟ 1 ᱢᱤᱱᱤᱴ ᱜᱟᱱ ᱯᱷᱨᱤ ᱯᱷᱚᱞ ᱛᱟᱦᱮᱸ ᱞᱮᱱᱟ, ᱥᱮᱨᱢᱟ ᱨᱮᱯᱮ ᱚᱴᱟᱝᱚᱜᱼᱟ, ᱚᱱᱟᱜᱮ᱾ ᱟᱨ ᱛᱟᱨᱯᱚᱨᱮ ᱚᱸᱰᱮ ᱠᱷᱚᱱ ᱪᱚᱴ ᱠᱷᱚᱱ ᱵᱷᱤᱭᱩ ᱠᱚ ᱧᱮᱞ ᱵᱟᱲᱟ ᱠᱟᱛᱮ ᱟᱬᱜᱚᱭᱮᱱᱟᱹᱧ ᱟᱨ ᱨᱩᱣᱟᱹᱲ ᱮᱱᱟᱹᱧ, ᱵᱟᱴ ᱟᱹᱰᱤ ᱵᱮᱥ ᱮᱠᱥᱯᱤᱨᱤᱭᱮᱱᱥ ᱛᱟᱦᱮᱸ ᱞᱮᱱᱟ᱾ ᱟᱨ ᱡᱟᱦᱟᱸ ᱞᱮᱠᱟ ᱤᱧᱟᱹᱜ ᱵᱚᱛᱚᱨ ᱛᱟᱦᱮᱸ ᱞᱮᱱᱟ, ᱮᱱᱡᱟᱭᱴᱤ ᱵᱟᱨᱮᱛᱮᱧ ᱞᱟᱹᱭᱮᱫ ᱛᱟᱦᱮᱱᱟ, ᱚᱱᱟ ᱫᱚ ᱱᱚᱝᱠᱟ ᱠᱤᱪᱷᱩ ᱛᱟᱦᱮᱸ ᱞᱮᱱᱟ ᱠᱤ ᱤᱧ ᱢᱟᱲᱟᱝ 2021-22 ᱨᱮ ᱟᱹᱰᱤ ᱯᱚᱦᱚ ᱱᱟᱣᱟ ᱱᱟᱣᱟ ᱥᱟᱠᱥᱮᱥ ᱤᱧ ᱧᱟᱢ ᱞᱮᱜᱼᱟ᱾ ᱚᱱᱟ ᱥᱟᱶᱛᱮ ᱤᱧ ᱨᱮᱱ ᱚᱱᱠᱟ ᱯᱷᱨᱮᱱᱰ ᱥᱟᱨᱠᱮᱞ ᱠᱚ ᱵᱮᱱᱟᱣ ᱞᱮᱱᱟ, ᱡᱟᱦᱟᱸᱭ ᱫᱚ ᱟᱹᱰᱤ ᱯᱚᱦᱚ ᱯᱟᱹᱨᱣᱟᱹ ᱠᱚ ᱧᱩᱭ ᱛᱟᱦᱮᱱ, ᱚᱱᱠᱟ ᱧᱩᱭ ᱛᱟᱦᱮᱱ ᱠᱚ, ᱩᱱᱠᱩ ᱵᱷᱤᱛᱨᱤ ᱨᱮ ᱱᱤᱛᱚᱝ ᱵᱟᱹᱭ ᱵᱟᱹᱭ ᱛᱮᱠᱚ ᱵᱟᱹᱜᱤ ᱤᱫᱤᱭᱮᱜᱼᱟ᱾ ᱟᱨ ᱤᱧ ᱦᱚᱸ ᱚᱱᱟ ᱛᱟᱞᱟᱨᱮ ᱧᱩᱭᱮᱫ ᱛᱟᱦᱮᱱ ᱜᱤᱧ ᱟᱹᱰᱤ ᱯᱚᱦᱚ ᱜᱮ᱾ ᱵᱟᱴ ᱚᱠᱚᱭ ᱥᱟᱞᱟᱜ ᱱᱮᱭᱟᱣ ᱛᱟᱯᱟᱢ, ᱚᱱᱟ ᱠᱚᱫᱚ ᱟᱞᱮᱭᱟᱜ ᱯᱟᱞᱮᱫ ᱦᱤᱥᱴᱨᱤ ᱨᱮ ᱵᱟᱹᱱᱩᱜ ᱟᱹᱱᱤᱡ ᱩᱱᱟᱹᱜ ᱫᱚ, ᱠᱤ ᱵᱟᱝᱟ ᱜᱮ ᱵᱟᱝᱟ᱾ ᱵᱟᱴ ᱢᱟᱥᱛᱤ ᱵᱟᱠᱷᱨᱟ, ᱤᱭᱟᱹ ᱵᱟᱠᱷᱨᱟ ᱧᱩᱭ ᱛᱟᱦᱮᱸ ᱞᱮ᱾ ᱵᱟᱴ ᱢᱤᱫᱴᱟᱝ ᱴᱟᱭᱤᱢ ᱛᱟᱦᱮᱱᱟ ᱥᱮ, ᱢᱟᱱᱮ ᱴᱟᱭᱤᱢ ᱦᱤᱡᱩᱜᱼᱟ ᱞᱟᱭᱤᱯᱷ ᱨᱮ, ᱯᱟᱨᱚᱢᱚᱜᱼᱟ᱾ ᱵᱟᱴ ᱚᱱᱟ ᱫᱚ ᱠᱚᱱᱴᱤᱱᱤᱭᱩ ᱛᱟᱦᱮᱱᱟ, ᱯᱨᱚᱵᱞᱮᱢ ᱜᱮᱭᱟ᱾ ᱵᱟᱴ ᱦᱮᱡ ᱞᱮᱱᱟ, ᱯᱟᱨᱚᱢᱮᱱᱟ ᱛᱤᱧ, ᱟᱨ ᱱᱤᱛᱚᱝ ᱵᱟᱹᱜᱤ ᱦᱚᱸᱧ ᱵᱟᱹᱜᱤ ᱤᱫᱤᱭᱮᱜᱼᱟ᱾ ᱛᱚ ᱪᱮᱫ ᱪᱤᱠᱟᱹ ᱞᱮᱱᱟ, ᱛᱚ ᱚᱱᱟ ᱴᱟᱭᱤᱢ ᱨᱮ ᱟᱹᱰᱤ ᱜᱟᱱ ᱜᱮ ᱯᱟᱹᱨᱣᱟᱹ ᱞᱮ ᱧᱩᱭᱮᱫ ᱛᱟᱦᱮᱸᱫ᱾ ᱛᱚ ᱟᱞᱮ ᱢᱤᱫᱴᱟᱝ ᱡᱚᱴᱟᱣ ᱢᱮᱱᱟᱭᱟ, ᱟᱯᱮ ᱡᱚᱛᱚ ᱦᱚᱲ ᱠᱚᱯᱮ ᱪᱤᱱᱦᱟᱹᱣ ᱟᱠᱟᱫᱮᱭᱟ, ᱵᱟᱴ ᱧᱩᱛᱩᱢ ᱵᱟᱹᱧ ᱦᱟᱛᱟᱣᱟ᱾ ᱩᱱᱤ ᱟᱡ ᱵᱟᱵᱟ ᱢᱤᱫ ᱫᱷᱟᱣ, ᱩᱱᱤ ᱟᱡ ᱵᱟᱵᱟᱭ ᱵᱚᱸᱜᱟᱭᱮᱱᱟ᱾ ᱵᱚᱸᱜᱟᱭᱮᱱ ᱠᱷᱟᱱ ᱫᱚᱭ ᱧᱤᱫᱟᱹ 1 ᱵᱟᱡᱮ ᱞᱮᱠᱟ ᱯᱷᱳᱱ ᱦᱮᱡ ᱮᱱᱟ, ᱟᱞᱮ ᱦᱚᱥᱯᱤᱴᱟᱞ ᱞᱮ ᱥᱮᱱ ᱮᱱᱟ᱾ ᱥᱮᱱ ᱠᱟᱛᱮ, ᱥᱮᱱ ᱮᱱᱟᱞᱮ, ᱟᱡ ᱮᱠᱞᱟᱭ ᱛᱟᱦᱮᱸ ᱞᱮᱱᱟ, ᱟᱡ ᱥᱟᱶᱛᱮ ᱟᱡ ᱢᱤᱫᱴᱟᱝ ᱡᱚᱴᱟᱣ ᱛᱟᱦᱮᱸ ᱞᱮᱱᱟ, ᱟᱞᱮ ᱡᱚᱴᱟᱣ ᱜᱮ᱾ ᱛᱚ ᱧᱤᱫᱟᱹ ᱞᱮ ᱦᱚᱨᱦᱚ ᱟᱸᱜᱟ ᱠᱮᱜᱼᱟ᱾ ᱥᱮᱛᱟᱜ ᱮᱱᱟ, ᱯᱳᱥᱴᱢᱚᱨᱴᱚᱢ ᱠᱟᱛᱮ ᱞᱚᱜᱚᱱ ᱫᱷᱟᱨᱟ ᱚᱲᱟᱜ ᱛᱮᱞᱮ ᱤᱫᱤᱭᱮᱭᱟ, ᱛᱟᱠᱤ ᱵᱟᱭ ᱵᱟᱲᱟ ᱦᱩᱭᱩᱜᱼᱟ᱾ ᱢᱟᱱᱮ ᱪᱟᱞᱟᱣᱮᱱ ᱧᱤᱫᱟᱹ ᱟᱹᱭᱩᱵ 7 ᱵᱟᱡᱮ ᱜᱚᱡ ᱵᱚᱸᱜᱟ ᱟᱠᱟᱱᱟᱭ᱾ ᱛᱚ ᱟᱞᱮ ᱡᱚᱛᱚ ᱦᱚᱲ ᱜᱮ, ᱤᱧ ᱨᱮᱱ ᱡᱚᱴᱟᱣ ᱠᱚ ᱡᱚᱛᱚ ᱦᱚᱲ ᱠᱚ ᱪᱮᱥᱴᱟ ᱠᱮᱜᱼᱟ, ᱯᱩᱞᱤᱥ ᱠᱚᱠᱚ ᱦᱚᱦᱚᱣᱟᱫ ᱠᱚᱣᱟ, ᱡᱚᱛᱚ ᱨᱤᱯᱳᱨᱴᱥ ᱠᱚ ᱵᱮᱱᱟᱣ ᱦᱩᱭᱮᱱᱟ᱾ ᱯᱳᱥᱴᱢᱚᱨᱴᱚᱢ ᱡᱟᱦᱟᱸᱭ ᱠᱚᱨᱟᱣ, ᱩᱱᱤ ᱢᱤᱫ ᱦᱚᱲ ᱜᱮ ᱦᱮᱡ ᱟᱠᱟᱱᱟ᱾ ᱛᱚ ᱚᱱᱟ ᱡᱟᱦᱟᱸ ᱜᱚᱡ ᱦᱚᱲᱢᱚ ᱢᱮᱱᱟᱜᱼᱟ, ᱚᱱᱟ ᱯᱳᱥᱴᱢᱚᱨᱴᱚᱢ ᱨᱩᱢ ᱞᱟᱛᱟᱨ ᱠᱷᱚᱱ ᱪᱚᱴ ᱨᱟᱠᱟᱵ ᱵᱟᱠᱷᱨᱟ, ᱤᱭᱟᱹ ᱵᱟᱠᱷᱨᱟ ᱢᱟ ᱯᱮ ᱦᱚᱲ ᱜᱟᱱ ᱠᱚ ᱞᱟᱜᱟᱣᱟ᱾ ᱛᱚ ᱟᱨ ᱢᱤᱫᱴᱟᱝ ᱡᱚᱴᱟᱣ ᱛᱟᱦᱮᱸ ᱞᱮᱱᱟ, ᱩᱱᱤ ᱥᱮᱱ ᱮᱱᱟ, ᱤᱧ ᱟᱨ ᱟᱞᱮ ᱡᱚᱛᱚ ᱦᱚᱲ ᱥᱮᱱ ᱠᱟᱛᱮ ᱜᱚᱲᱚ ᱵᱟᱲᱟ ᱠᱟᱛᱮ ᱨᱟᱠᱟᱵ ᱠᱟᱛᱮ ᱞᱮ ᱦᱮᱡ ᱮᱱᱟ᱾ ᱛᱚ ᱚᱸᱰᱮ ᱡᱟᱦᱟᱸ ᱵᱷᱤᱡᱩᱣᱟᱞ ᱤᱧ ᱧᱮᱞ ᱠᱮᱜᱼᱟ ᱯᱳᱥᱴᱢᱚᱨᱴᱚᱢ ᱨᱩᱢ ᱵᱷᱤᱛᱟᱹᱨ ᱨᱮ, ᱠᱤ ᱢᱤᱫᱴᱟᱝ ᱴᱮᱵᱩᱞ ᱢᱮᱱᱟᱜᱼᱟ, ᱚᱸᱰᱮ ᱠᱷᱚᱱ ᱦᱚᱲᱟᱜ ᱢᱟᱭᱟᱝ ᱡᱟᱦᱟᱸ ᱯᱳᱥᱴᱢᱚᱨᱴᱚᱢ ᱵᱤᱯᱷᱳᱨ ᱠᱚ ᱠᱚᱨᱟᱣ ᱟᱠᱟᱫᱼᱟ, ᱱᱚᱝᱠᱟ ᱢᱮᱨᱚᱢ ᱡᱟᱦᱟᱸ ᱞᱮᱠᱟ ᱠᱚ ᱵᱚᱸᱜᱟ ᱠᱚᱣᱟ ᱭᱟ, ᱢᱮᱨᱚᱢ ᱫᱚᱠᱟᱱ ᱠᱚᱯᱮ ᱦᱚᱴᱚᱜ ᱜᱮᱫ ᱠᱟᱛᱮ ᱠᱚ ᱤᱭᱟᱹ ᱠᱚᱣᱟ ᱥᱮ, ᱡᱟᱦᱟᱸ ᱞᱮᱠᱟ ᱢᱟᱭᱟᱝ ᱞᱤᱸᱡᱤ ᱠᱚᱜᱼᱟ, ᱚᱱᱟ ᱠᱷᱚᱱ ᱦᱚᱸ ᱰᱮᱧᱡᱟᱨ ᱥᱤᱱ ᱛᱟᱦᱮᱸ ᱞᱮᱱᱟ᱾ ᱛᱚ ᱚᱱᱟ ᱠᱚ ᱧᱮᱞ ᱠᱮᱜᱼᱟ, ᱩᱱ ᱡᱚᱠᱷᱚᱱ ᱩᱱᱟᱹᱜ ᱤᱯᱷᱮᱠᱴ ᱵᱟᱭ ᱯᱟᱲᱟᱣ ᱟᱫᱤᱧᱟ᱾ ᱚᱸᱰᱮ ᱠᱷᱚᱱᱤᱧ ᱚᱰᱚᱠ ᱮᱱᱟ, ᱚᱰᱚᱠ ᱠᱟᱛᱮ ᱥᱮᱱ ᱮᱱᱟᱞᱮ ᱟᱹᱛᱩ ᱨᱮ, ᱡᱚᱛᱚᱣᱟᱜ ᱠᱟᱹᱢᱤ ᱠᱚ ᱪᱟᱵᱟᱭᱮᱱᱟ, ᱵᱟᱭ ᱵᱟᱲᱟ ᱠᱮᱫᱮᱭᱟᱞᱮ᱾ ᱛᱟᱨᱯᱚᱨᱮ ᱦᱤᱡᱩᱜ ᱡᱚᱠᱷᱚᱱ ᱦᱮᱡ ᱮᱱᱟᱞᱮ, ᱛᱟᱨᱯᱚᱨᱮ ᱟᱞᱮ ᱱᱟᱦᱟᱜ ᱞᱮ ᱨᱚᱯᱚᱲ ᱠᱟᱱᱟ, ᱠᱩᱞᱤᱭᱮᱫ ᱠᱚᱣᱟᱧ ᱪᱮᱫ ᱪᱮᱠᱟ ᱞᱮᱱᱟ, ᱵᱟᱝ ᱱᱚᱝᱠᱟ ᱫᱟᱠᱟᱭ ᱡᱚᱢᱮᱫ ᱛᱟᱦᱮᱱ, ᱦᱚᱴᱟᱛ ᱜᱮ ᱦᱟᱨᱴ ᱮᱴᱟᱠ ᱮᱱᱟᱭ ᱟᱨ ᱜᱚᱡ ᱮᱱᱟ᱾ ᱟᱨ ᱢᱟᱲᱟᱝ ᱠᱷᱚᱱ ᱵᱞᱟᱰ ᱵᱤᱯᱤ ᱦᱚᱸ ᱛᱟᱦᱮᱸ ᱞᱮᱱᱟ, ᱟᱨ ᱛᱷᱚᱲᱟ ᱵᱚᱦᱩᱛ ᱧᱩ ᱦᱚᱸ, ᱟᱵᱚ ᱟᱹᱛᱩ ᱨᱮᱢᱟ ᱦᱟᱲᱟᱢ ᱦᱚᱲ ᱠᱚᱢᱟ ᱠᱚ ᱧᱩ ᱵᱟᱲᱟᱭ ᱜᱮᱭᱟ, ᱛᱚ ᱧᱩ ᱦᱚᱸᱭ ᱧᱩ ᱵᱟᱲᱟᱭ ᱛᱟᱦᱮᱱ, ᱢᱟᱲᱟᱝ ᱠᱷᱚᱱ ᱜᱮ ᱵᱞᱟᱰ ᱯᱨᱮᱥᱟᱨ ᱛᱟᱭ ᱦᱟᱭ ᱜᱮ ᱛᱟᱦᱮᱸ ᱞᱮᱱᱟ᱾ ᱛᱚ ᱚᱱᱟᱜᱮ ᱤᱧᱟᱹᱜ ᱢᱟᱭᱤᱱᱰ ᱨᱮ ᱵᱟᱹᱭᱥᱟᱹᱣ ᱮᱱᱟ ᱡᱮ ᱤᱧ ᱦᱚᱸ ᱵᱟᱦᱨᱮ ᱥᱮᱫ ᱤᱧ ᱫᱟᱬᱟᱱ ᱠᱟᱱᱟ, ᱤᱧ ᱮᱠᱞᱟᱧ ᱛᱟᱦᱮᱱ ᱠᱟᱱᱟ, ᱟᱨ ᱧᱩ ᱢᱟ ᱱᱤᱛᱚᱝ ᱤᱧ ᱧᱩᱭᱮᱫ ᱜᱮᱭᱟ᱾ ᱛᱚ ᱢᱟᱱᱮ ᱚᱱᱟ ᱢᱟᱲᱟᱝ ᱫᱚ ᱛᱤᱥ ᱦᱚᱸ ᱵᱚᱛᱚᱨ ᱤᱧᱟᱹᱜ ᱞᱟᱭᱤᱯᱷ ᱨᱮ ᱪᱮᱫ ᱡᱤᱱᱤᱥ ᱦᱚᱸ ᱵᱟᱝᱟ᱾ ᱤᱧ ᱡᱤᱣᱤᱫ ᱵᱤᱧ ᱥᱟᱵ ᱟᱠᱟᱫ ᱠᱚᱣᱟ, ᱛᱟᱹᱨᱩᱵ, ᱪᱮᱴᱨᱟ, ᱪᱮᱫ ᱚᱠᱟ ᱠᱚᱨᱮ ᱜᱚᱴᱟ ᱯᱟᱲᱟᱧ ᱫᱟᱬᱟ ᱟᱹᱜᱩ ᱟᱠᱟᱫᱼᱟ᱾ ᱴᱨᱮᱱ ᱪᱚᱴ, ᱵᱟᱝᱟ, ᱴᱨᱮᱱ ᱪᱚᱴ ᱨᱮᱫᱚ ᱩᱱ ᱡᱚᱠᱷᱟᱡ ᱫᱚ ᱵᱟᱹᱧ ᱫᱮᱡ ᱟᱠᱟᱱᱟ᱾ ᱟᱹᱰᱤᱜᱟᱱ ᱛᱚᱛᱷᱟᱯᱤ ᱮᱠᱴᱤᱵᱷᱤᱴᱤᱧ ᱠᱚᱨᱟᱣ ᱟᱠᱟᱫᱼᱟ᱾ ᱤᱧᱟᱹᱜ ᱞᱟᱭᱤᱯᱷ ᱨᱮ ᱰᱨᱤᱢ ᱛᱟᱦᱮᱱᱟ, ᱥᱠᱟᱭ ᱰᱟᱭᱵᱷᱤᱝ ᱤᱧ ᱠᱚᱨᱟᱣᱟ, ᱵᱟᱧᱡᱤ ᱡᱟᱢᱯᱤᱝ ᱤᱧ ᱠᱚᱨᱟᱣᱟ, ᱠᱳᱱᱳ ᱡᱤᱱᱤᱥ ᱨᱮ ᱜᱩᱡᱩᱜ ᱨᱮᱭᱟᱜ ᱛᱷᱚᱲᱟ ᱜᱟᱱ ᱦᱚᱸ ᱵᱚᱛᱚᱨ ᱵᱟᱭ ᱛᱟᱦᱮᱸ ᱞᱮᱱᱟ᱾ ᱠᱟᱨᱚᱱ ᱤᱱᱟᱹ ᱯᱚᱨᱮ ᱠᱷᱚᱱ ᱡᱟᱦᱟᱸ ᱤᱧᱟᱹᱜ ᱵᱷᱤᱛᱟᱹᱨ ᱨᱮ ᱵᱚᱞᱚᱭᱮᱱᱟ ᱡᱮ ᱤᱧ ᱮᱠᱞᱟᱧ ᱛᱟᱦᱮᱱ ᱠᱟᱱᱟ, ᱚᱱᱛᱮ ᱨᱮ ᱫᱷᱚᱨᱚ ᱦᱟᱨᱴ ᱮᱴᱮᱠ ᱦᱮᱡ ᱮᱱᱟ, ᱟᱨ ᱛᱩᱨᱟᱹᱱᱛᱤᱧ ᱜᱚᱡ ᱮᱱᱟ, ᱤᱧ ᱢᱟ ᱡᱚᱢ ᱧᱩ ᱴᱷᱤᱠ ᱵᱟᱭ ᱛᱟᱦᱮᱱ ᱠᱟᱱᱟ ᱛᱤᱧ ᱵᱟᱦᱟᱨ ᱨᱮ, ᱟᱨ ᱱᱚᱝᱠᱟᱧ ᱫᱟᱬᱟᱱ ᱠᱟᱱᱟ, ᱮᱠᱞᱟ ᱨᱩᱢ ᱨᱮᱧ ᱛᱟᱦᱮᱱ ᱠᱟᱱᱟ, ᱚᱠᱟᱨᱮ ᱪᱮᱫ ᱪᱤᱠᱟᱹᱜᱼᱟ? ᱛᱚ ᱚᱱᱟ ᱡᱟᱦᱟᱸ ᱵᱟᱹᱭᱥᱟᱹᱣ ᱮᱱᱟ, ᱟᱨ ᱱᱟᱛᱮ ᱯᱟᱹᱨᱣᱟᱹ ᱦᱚᱸᱧ ᱧᱩᱭᱮᱫ ᱛᱟᱦᱮᱸᱫ, ᱛᱚ ᱚᱱᱟ ᱡᱟᱦᱟᱸ ᱵᱟᱹᱭᱥᱟᱹᱣ ᱮᱱᱟ ᱢᱟᱭᱤᱱᱰ ᱨᱮ, ᱠᱤ ᱚᱱᱟ ᱯᱚᱨᱮ ᱠᱷᱚᱱ ᱢᱟ ᱧᱤᱫᱟᱹ ᱡᱟᱹᱯᱤᱫ ᱦᱚᱸ ᱵᱟᱹᱧ ᱡᱟᱹᱯᱤᱫ ᱫᱟᱲᱮᱭᱟᱜᱼᱟ, ᱟᱨ ᱦᱚᱴᱟᱛ ᱡᱟᱹᱯᱤᱫ ᱛᱩᱞᱩᱡ ᱦᱚᱸᱧ ᱪᱚᱢᱠᱟᱣ ᱵᱮᱨᱮᱫᱼᱟ, ᱟᱨ ᱱᱚᱝᱠᱟᱧ ᱵᱩᱡᱷᱟᱹᱣᱟ ᱡᱮ ᱤᱧᱟᱹᱜ ᱡᱤᱵᱚᱱ ᱚᱰᱚᱠᱚᱜ ᱠᱟᱱᱟ ᱛᱤᱧ, ᱱᱚᱝᱠᱟᱧ ᱵᱩᱡᱷᱟᱹᱣᱟ ᱠᱤ ᱤᱧᱟᱹᱜ ᱵᱞᱟᱰ ᱯᱨᱮᱥᱟᱨ ᱵᱟᱲᱦᱟᱜ ᱠᱟᱱᱟ, ᱱᱚᱝᱠᱟ ᱱᱤᱛᱚᱝ ᱜᱮ ᱱᱟᱦᱟᱜ ᱢᱩ ᱠᱷᱚᱱ ᱢᱟᱭᱟᱝ ᱚᱰᱚᱠᱚᱜᱼᱟ᱾ ᱢᱟᱱᱮ ᱱᱚᱣᱟ ᱫᱚ ᱮᱱᱡᱟᱭᱴᱤ ᱯᱨᱚᱵᱞᱮᱢ ᱠᱟᱱᱟ, ᱡᱟᱦᱟᱸᱧ ᱞᱟᱹᱭ ᱟᱯᱮ ᱠᱟᱱᱟ, ᱟᱹᱰᱤ ᱦᱚᱲᱟᱜ ᱰᱤᱯᱷᱟᱨᱮᱱᱴ ᱰᱤᱯᱷᱟᱨᱮᱱᱴ ᱛᱟᱦᱮᱱᱟ, ᱱᱟᱦᱟᱜ ᱤᱧ ᱞᱟᱹᱭ ᱟᱯᱮᱭᱟ ᱢᱟᱲᱟᱝ ᱥᱮᱫ᱾ ᱟᱨ ᱱᱚᱝᱠᱟ ᱚᱱᱠᱟ ᱛᱮᱜᱮ ᱢᱟᱱᱮ ᱟᱹᱰᱤ ᱠᱚᱥᱴᱚ, ᱟᱹᱰᱤ ᱠᱚᱥᱴᱚ, ᱟᱹᱰᱤ ᱠᱚᱥᱴᱚ, ᱨᱤᱭᱮᱞᱤᱥᱴᱤᱠ ᱨᱮ ᱢᱤᱫ ᱫᱷᱟᱣ ᱢᱟ ᱜᱩᱡᱩᱜ ᱞᱮᱠᱟ ᱜᱤᱧ ᱯᱷᱤᱞᱟ ᱡᱮ ᱤᱧ ᱫᱚᱧ ᱜᱚᱡ ᱟᱠᱟᱱᱟ᱾ ᱛᱟᱨᱯᱚᱨᱮ ᱵᱮᱨᱮᱫ ᱠᱟᱛᱮᱧ ᱧᱮᱞᱟ, ᱵᱟᱝᱟ, ᱵᱟᱹᱧ ᱜᱚᱡ ᱟᱠᱟᱱᱟ᱾ ᱡᱟᱹᱯᱤᱫ ᱠᱩᱠᱢᱩ ᱠᱚᱨᱮ ᱦᱚᱸ, ᱟᱨ ᱢᱟᱱᱮ ᱱᱚᱝᱠᱟ ᱵᱮᱸᱜᱮᱫ ᱴᱟᱭᱤᱢ ᱠᱚᱨᱮ ᱦᱚᱸ, ᱢᱟᱱᱮ ᱟᱹᱰᱤ ᱨᱤᱭᱮᱞᱤᱥᱴᱤᱠ ᱯᱷᱤᱞ ᱦᱤᱡᱩᱜᱼᱟ᱾ ᱟᱯᱮ ᱯᱮ ᱢᱚᱱᱮᱭᱟ ᱡᱮ ᱟᱯᱮ ᱢᱟᱱᱮ ᱥᱟᱹᱨᱤ ᱛᱮᱜᱮ ᱱᱤᱛᱚᱝ ᱦᱟᱨᱴ ᱮᱴᱮᱠ ᱦᱩᱭᱩᱜ ᱞᱟᱹᱜᱤᱫ, ᱵᱷᱤᱛᱨᱤ ᱠᱷᱚᱱ ᱱᱚᱝᱠᱟᱧ ᱯᱷᱤᱞᱟ᱾ ᱤᱧ ᱥᱩᱨ ᱨᱮ ᱡᱟᱦᱟᱸᱭ ᱜᱮ ᱢᱤᱫ ᱦᱚᱲᱤᱧ ᱛᱟᱦᱮᱸ ᱦᱚᱪᱚ ᱠᱚᱣᱟ, ᱵᱟᱝᱠᱷᱟᱱ ᱫᱚ ᱟᱹᱰᱤ ᱤᱭᱟᱹᱧ ᱵᱩᱡᱷᱟᱹᱣᱟ᱾ ᱟᱨ ᱡᱚᱠᱷᱚᱱ ᱚᱱᱠᱟᱧ ᱵᱩᱡᱷᱟᱹᱣᱟ, ᱥᱚᱠᱛᱚᱧ ᱥᱟᱦᱮᱫᱟ, ᱱᱚᱝᱠᱟ ᱥᱟᱦᱮᱫᱟᱹᱧ, ᱟᱹᱰᱤ ᱠᱚᱥᱴᱚ ᱛᱮ ᱨᱤᱞᱟᱠᱥᱚᱜ ᱟᱹᱧ᱾ ᱠᱟᱨ ᱨᱤᱧ ᱫᱩᱲᱩᱵ ᱠᱚᱜᱼᱟ, ᱠᱟᱨ ᱠᱟᱹᱴᱤᱡ ᱥᱯᱤᱰ ᱪᱟᱹᱞᱩ ᱞᱮᱱᱠᱷᱟᱱ ᱥᱚᱸᱜᱮ ᱩᱭᱦᱟᱹᱨ ᱦᱤᱡᱩᱜᱼᱟ, ᱱᱤᱛᱚᱝ ᱜᱮ ᱠᱟᱨ ᱮᱠᱥᱤᱰᱮᱱᱴᱚᱜᱼᱟ, ᱯᱩᱨᱟᱹ ᱵᱷᱤᱡᱩᱣᱟᱞ ᱤᱧᱟᱹᱜ ᱥᱟᱢᱟᱝ ᱨᱮ ᱪᱟᱹᱞᱩᱜᱼᱟ ᱡᱮ ᱱᱚᱝᱠᱟ ᱮᱠᱥᱤᱰᱮᱱᱴᱚᱜᱼᱟ, ᱱᱚᱝᱠᱟ ᱱᱟᱜ ᱤᱧ ᱜᱩᱡᱩᱜᱼᱟ ᱱᱟᱜ, ᱱᱚᱝᱠᱟ ᱠᱚ ᱨᱟᱜ ᱵᱟᱲᱟᱭᱟ ᱱᱟᱜ ᱚᱲᱟᱜ ᱦᱚᱲ ᱠᱚ᱾ ᱵᱟᱴ ᱤᱧ ᱞᱟᱸᱫᱟ ᱟᱛᱮᱧ ᱞᱟᱹᱭᱮᱜᱼᱟ, ᱵᱟᱴ ᱱᱚᱣᱟ ᱤᱧᱟᱹᱜ ᱞᱟᱭᱤᱯᱷ ᱨᱮᱭᱟᱜ ᱩᱱᱟᱹᱜ ᱰᱤᱯᱷᱤᱠᱟᱞᱴ ᱯᱷᱮᱡᱽ ᱥᱮᱱ ᱟᱠᱟᱱᱟ, ᱤᱧᱤᱧ ᱵᱟᱲᱟᱭᱟ ᱡᱮ ᱮᱠᱡᱟᱠᱴᱞᱤ ᱪᱮᱫ ᱞᱮᱠᱟ ᱚᱱᱟ ᱡᱤᱱᱤᱥᱤᱧ ᱯᱟᱨᱚᱢ ᱟᱠᱟᱫᱼᱟ᱾ ᱛᱟᱨᱯᱚᱨ ᱵᱟᱝᱞᱟᱫᱮᱥ ᱤᱧ ᱥᱮᱱ ᱮᱱᱟ, ᱢᱤᱫᱴᱟᱝ ᱫᱟᱫᱟᱭ ᱛᱟᱦᱮᱸ ᱞᱮᱱᱟ, ᱩᱱᱤ ᱥᱚᱢᱡᱷᱟᱹᱣ ᱠᱤᱫᱤᱧᱟ, ᱩᱱᱤ ᱫᱚ ᱵᱤᱧ ᱥᱟᱞᱟᱜ, ᱢᱟᱱᱮ ᱩᱱᱤ ᱫᱚ ᱤᱭᱟᱹ ᱛᱟᱦᱮᱸ ᱞᱮᱱᱟ ᱛᱟᱭ ᱪᱮᱫ, ᱮᱱᱡᱟᱭᱴᱤ ᱯᱨᱚᱵᱞᱮᱢ ᱛᱟᱦᱮᱸ ᱞᱮᱱᱟ, ᱢᱟᱱᱮ ᱡᱟᱦᱟᱸ ᱥᱮᱫ ᱜᱮ ᱥᱮᱱᱚᱜᱼᱟ ᱞᱟᱭᱤᱴ ᱤᱫᱤᱭᱟ, ᱢᱟᱱᱮ ᱩᱱᱤᱭᱟᱜ ᱵᱚᱛᱚᱨ ᱛᱟᱦᱮᱱᱟ ᱡᱮ ᱱᱚᱰᱮ ᱫᱚ ᱵᱤᱧᱮ ᱛᱟᱦᱮᱸ ᱠᱚᱜᱼᱟ, ᱱᱚᱰᱮ ᱫᱚ ᱵᱤᱧᱮ ᱛᱟᱦᱮᱸ ᱠᱚᱜᱼᱟ, ᱚᱲᱟᱜ ᱨᱩᱢ ᱨᱮ ᱜᱤᱛᱤᱡ ᱢᱟᱲᱟᱝ ᱨᱮᱦᱚᱸ ᱜᱚᱴᱟᱭ ᱧᱮᱞᱟ ᱡᱮ ᱱᱚᱰᱮ ᱵᱤᱧᱮ ᱛᱟᱦᱮᱸ ᱠᱚᱜᱼᱟ, ᱜᱮᱨᱤᱧᱟᱭ, ᱜᱩᱡᱩᱜ ᱟᱹᱧ᱾ ᱛᱚ ᱰᱤᱯᱷᱟᱨᱮᱱᱴ ᱰᱤᱯᱷᱟᱨᱮᱱᱴ ᱦᱚᱲᱟᱜ ᱰᱤᱯᱷᱟᱨᱮᱱᱴ ᱰᱤᱯᱷᱟᱨᱮᱱᱴ ᱮᱱᱡᱟᱭᱴᱤ ᱯᱨᱚᱵᱞᱮᱢ ᱛᱟᱦᱮᱱ ᱛᱟᱠᱚᱣᱟ᱾ ᱛᱚ ᱟᱯᱮ ᱠᱚᱣᱟᱜ ᱦᱚᱸ ᱛᱟᱦᱮᱸ ᱠᱚᱜᱼᱟ, ᱡᱟᱦᱟᱸ ᱫᱚ ᱮᱠᱪᱩᱭᱮᱞᱤ ᱵᱟᱭ ᱴᱷᱤᱠᱟ᱾ ᱤᱧ ᱦᱚᱸ ᱯᱩᱭᱞᱩ ᱯᱩᱭᱞᱩ ᱵᱟᱹᱧ ᱴᱷᱤᱠᱟᱹ ᱞᱮᱫᱼᱟ ᱡᱮ ᱤᱧ ᱪᱮᱫ ᱤᱧ ᱪᱤᱠᱟᱹᱜ ᱠᱟᱱᱟ, ᱥᱟᱹᱨᱤᱜᱮ ᱤᱧ ᱵᱷᱤᱛᱤᱨ ᱨᱮ ᱡᱟᱦᱟᱱᱟᱜ ᱯᱨᱚᱵᱞᱮᱢ ᱦᱩᱭᱩᱜ ᱠᱟᱱᱟ, ᱦᱟᱨᱴ ᱮᱴᱮᱠ ᱨᱮᱭᱟᱜ, ᱵᱞᱟᱰ ᱯᱨᱮᱥᱟᱨ ᱨᱮᱭᱟᱜ, ᱪᱮ ᱱᱚᱣᱟ ᱫᱚ ᱢᱟᱭᱤᱱᱰ ᱨᱮᱭᱟᱜ ᱠᱷᱮᱞ ᱠᱟᱱᱟ᱾ ᱛᱚ ᱚᱱᱠᱟ ᱚᱱᱠᱟᱛᱮ ᱟᱹᱰᱤ ᱠᱚᱥᱴᱚ ᱢᱚᱥᱴᱚ ᱛᱮ, ᱠᱚᱥᱴᱚ ᱢᱚᱥᱴᱚ ᱛᱮ ᱧᱩ ᱠᱚ ᱡᱚᱛᱚ ᱵᱟᱹᱜᱤ, ᱟᱨ ᱠᱚᱢ ᱠᱮᱜ ᱟᱹᱧ ᱯᱩᱨᱟᱹ, ᱢᱟᱱᱮ ᱡᱟᱦᱟᱸ ᱢᱟᱲᱟᱝ 100% ᱛᱟᱦᱮᱸ ᱞᱮᱱᱟ, ᱚᱱᱟ ᱫᱚ ᱱᱤᱛᱚᱝ ᱫᱚ 0.5% ᱦᱩᱭ ᱠᱚᱜᱼᱟ ᱯᱟᱞᱮᱫ᱾ ᱟᱨ ᱤᱱᱰᱤᱭᱟ ᱵᱟᱦᱟᱨ ᱨᱮᱢᱟ ᱤᱧ ᱢᱟ ᱡᱚᱴᱮᱫ ᱜᱮ ᱵᱟᱹᱧ ᱡᱚᱴᱮᱫᱟ ᱡᱟᱹᱥᱛᱤ ᱢᱟ᱾ ᱛᱚ ᱛᱟᱨᱯᱚᱨᱮ ᱱᱤᱛᱚᱝ ᱦᱮᱞᱛᱷ ᱴᱷᱤᱠ ᱮᱱᱟ, ᱛᱟᱨᱯᱚᱨᱮ ᱦᱚᱸ ᱵᱚᱛᱚᱨ ᱛᱟᱦᱮᱸ ᱞᱮᱱᱟ᱾ ᱛᱟᱨᱯᱚᱨᱮ ᱱᱤᱛᱚᱝ ᱡᱟᱢᱯ ᱠᱮᱜᱼᱟᱹᱧ, ᱟᱨ ᱡᱟᱢᱯ ᱯᱚᱨᱮ ᱡᱚᱠᱷᱚᱱᱤᱧ ᱨᱩᱣᱟᱹᱲ ᱮᱱᱟ, ᱵᱟᱝᱟ, ᱤᱧᱟᱹᱜ ᱫᱚ ᱯᱟᱞᱮᱫ ᱦᱟᱨᱴ ᱨᱮᱭᱟᱜ ᱠᱳᱱᱳ ᱯᱨᱚᱵᱞᱮᱢ ᱵᱟᱹᱱᱩᱜ ᱟᱹᱱᱤᱡ ᱠᱤ ᱦᱟᱨᱴ ᱮᱴᱟᱠ ᱟᱨ ᱵᱞᱟᱰ ᱯᱨᱮᱥᱟᱨ ᱠᱚᱦᱚᱸ ᱤᱧᱟᱹᱜ ᱢᱟ ᱱᱚᱨᱢᱟᱞ ᱜᱮᱭᱟ, ᱡᱟᱦᱟᱸ ᱛᱤᱱᱟᱹᱜ ᱫᱷᱟᱣ ᱤᱧ ᱴᱮᱥᱴ ᱟᱠᱟᱫ, ᱵᱟᱴ ᱵᱷᱤᱛᱨᱤ ᱨᱮ ᱮᱱᱡᱟᱭᱴᱤ ᱠᱷᱟᱹᱛᱤᱨ ᱜᱮ ᱚᱱᱠᱟᱧ ᱩᱭᱦᱟᱹᱨ ᱛᱟᱦᱮᱸᱫ, ᱱᱤᱛᱚᱝ ᱜᱮ ᱵᱞᱟᱰ ᱯᱨᱮᱥᱟᱨ ᱨᱟᱠᱟᱵ ᱠᱟᱛᱮᱧ ᱜᱩᱡᱩᱜ ᱟᱹᱧ, ᱦᱟᱱᱠᱟ ᱱᱟᱝᱠᱟ ᱟᱹᱰᱤ ᱜᱟᱱ ᱯᱨᱚᱵᱞᱮᱢ᱾ ᱛᱚ ᱟᱯᱮᱭᱟᱜ ᱦᱚᱸ ᱠᱳᱱᱳ ᱡᱤᱱᱤᱥ ᱨᱮ ᱫᱷᱚᱨᱚ ᱮᱱᱡᱟᱭᱴᱤ ᱢᱮᱱᱟᱜᱼᱟ, ᱮᱱᱠᱷᱟᱱ ᱟᱯᱮ ᱡᱟᱦᱟᱸ ᱦᱚᱥᱯᱤᱴᱟᱞ ᱥᱮᱱᱚᱜ ᱯᱮ, ᱟᱯᱮ ᱡᱟᱦᱟᱸ ᱛᱷᱮᱨᱟᱯᱤ ᱦᱟᱛᱟᱣ ᱯᱮ, ᱟᱨ ᱡᱟᱦᱟᱸ ᱡᱚᱠᱷᱚᱱ ᱴᱟᱭᱤᱢ ᱛᱟᱦᱮᱸ ᱠᱚᱜᱼᱟ ᱩᱱ ᱨᱮᱜᱮ, ᱮᱛᱚᱦᱚᱵ ᱴᱟᱭᱤᱢ ᱨᱮ ᱩᱱᱠᱩ ᱟᱹᱰᱤ ᱠᱚ ᱢᱳᱴᱤᱵᱷᱮᱴ ᱯᱮᱭᱟ, ᱩᱱᱠᱩ ᱦᱚᱸ ᱩᱱᱠᱩ ᱠᱚ ᱥᱚᱢᱡᱷᱟᱹᱣ ᱯᱮᱭᱟ ᱮᱠᱡᱮᱠᱴᱞᱤ ᱮᱱᱡᱟᱭᱴᱤ ᱪᱮᱫ ᱠᱟᱱᱟ, ᱪᱮᱫ ᱵᱟᱝᱟ, ᱵᱚᱛᱚᱨ ᱪᱮᱫ ᱠᱟᱱᱟ᱾ ᱛᱚ ᱥᱮᱱᱚᱜ ᱯᱮ, ᱵᱟᱴ ᱤᱧ ᱫᱚ ᱱᱟᱦᱟᱜ ᱛᱷᱮᱨᱟᱯᱤ ᱵᱟᱹᱧ ᱦᱟᱛᱟᱣ ᱠᱟᱜᱼᱟ, ᱤᱱ ᱯᱷᱤᱭᱩᱪᱟᱨ ᱫᱷᱚᱨᱚ ᱡᱟᱹᱥᱛᱤ ᱯᱨᱚᱵᱞᱮᱢᱚᱜᱼᱟ, ᱛᱷᱮᱨᱟᱯᱤ ᱱᱟᱦᱟᱜ ᱤᱧ ᱦᱟᱛᱟᱣᱟ ᱱᱟᱦᱟᱜ, ᱵᱟᱴ ᱱᱤᱡᱮ ᱱᱤᱡᱮ ᱛᱮᱜᱮ ᱠᱚᱱᱴᱨᱳᱞ ᱟᱠᱟᱫᱟᱹᱧ᱾ ᱛᱚ ᱱᱚᱣᱟ ᱛᱟᱦᱮᱸ ᱞᱮᱱᱟ ᱵᱟᱨᱭᱟ ᱥᱴᱳᱨᱤ, ᱥᱠᱟᱭ ᱰᱟᱭᱵᱷᱤᱝ ᱨᱮᱭᱟᱜ ᱟᱨ ᱤᱧᱟᱹᱜ ᱮᱱᱡᱟᱭᱴᱤ ᱨᱮᱭᱟᱜ᱾ ᱛᱚ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱵᱷᱤᱰᱤᱭᱳ ᱫᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱧᱟᱯᱟᱢ ᱱᱮᱠᱥᱴ ᱵᱷᱤᱰᱤᱭᱳ ᱨᱮ᱾ ᱡᱚᱦᱟᱨ ᱜᱮ, ᱦᱤᱨᱞᱟᱹ ᱢᱟᱨᱟᱝ ᱵᱩᱨᱩ᱾ ᱢᱟ, ᱵᱟᱭ ᱵᱟᱭ᱾